ᱤᱧ ᱡᱩᱫᱤ ᱥᱟᱹᱨᱤ ᱠᱟᱛᱷᱟᱧ ᱢᱮᱱᱟ, ᱱᱚᱝᱠᱟᱧ ᱵᱩᱡᱷᱟᱹᱣᱟ ᱛᱟᱭᱚᱢ ᱥᱮᱫ ᱨᱮᱫᱚ ᱥᱚᱱᱟ ᱨᱮᱭᱟᱜ ᱠᱷᱟᱡᱟᱱᱟ ᱢᱮᱱᱟᱜᱼᱟ᱾ ᱟᱨ ᱱᱚᱣᱟ ᱠᱚᱫᱚ ᱯᱩᱨᱟᱹ ᱥᱚᱱᱟ ᱞᱮᱠᱟ ᱧᱮᱞᱚᱜ ᱠᱟᱱᱟ, ᱯᱩᱨᱟᱹ ᱠᱟᱞᱟᱨᱯᱷᱩᱞ᱾ ᱟᱯᱮ ᱱᱚᱣᱟ ᱠᱚᱨᱮ ᱯᱮ ᱧᱮᱞ ᱫᱟᱲᱮᱭᱟᱜ ᱠᱟᱱᱟ, ᱛᱤᱱᱟᱹᱜ ᱠᱚᱦᱚᱸ ᱮᱠᱪᱩᱭᱮᱞᱤ ᱵᱩᱰᱨᱩᱡ ᱚᱰᱚᱠᱮᱜᱼᱟ, ᱡᱟᱦᱟᱸ ᱛᱤᱱᱟᱹᱜ ᱠᱮᱢᱤᱠᱮᱞ ᱢᱮᱱᱟᱜᱼᱟ ᱚᱛ ᱞᱟᱛᱟᱨ ᱠᱷᱚᱱ᱾ ᱫᱷᱤᱨᱤ ᱨᱮᱭᱟᱜ ᱵᱩᱨᱩ, ᱦᱟᱥᱟ ᱨᱮᱭᱟᱜ ᱵᱩᱨᱩ, ᱫᱟᱨᱮ ᱨᱮᱭᱟᱜ ᱵᱩᱨᱩ, ᱵᱟᱴ ᱯᱨᱚᱛᱷᱚᱢ ᱫᱷᱟᱣ ᱟᱯᱮᱧ ᱫᱮᱠᱷᱟᱣ ᱟᱯᱮ ᱠᱟᱱᱟ, ᱱᱚᱣᱟ ᱫᱚ ᱵᱩᱞᱩᱝ ᱨᱮᱭᱟᱜ ᱵᱩᱨᱩ ᱠᱟᱱᱟ᱾ ᱱᱚᱣᱟ ᱡᱟᱦᱟᱸ ᱛᱤᱱᱟᱹᱜ ᱯᱮ ᱧᱮᱞᱮᱜᱼᱟ, ᱱᱚᱣᱟ ᱠᱚᱫᱚ ᱡᱚᱛᱚ ᱥᱚᱞᱴ ᱢᱟᱣᱩᱱᱴᱮᱱ ᱠᱚ ᱢᱮᱛᱟᱜᱼᱟ᱾ ᱱᱚᱣᱟ ᱫᱚ ᱵᱩᱞᱩᱝ ᱦᱚᱸ ᱫᱷᱤᱨᱤ ᱞᱮᱠᱟ ᱠᱮᱴᱮᱡᱼᱟ, ᱤᱧ ᱯᱷᱟᱥᱴ ᱴᱟᱭᱤᱢ ᱤᱧ ᱧᱮᱞᱮᱜᱼᱟ᱾ ᱰᱟᱭᱨᱮᱠᱴ ᱢᱚᱪᱟ ᱛᱮᱜᱮᱧ ᱧᱮᱞ ᱠᱮᱫᱟ᱾ ᱦᱟᱱᱛᱮ ᱧᱮᱞ ᱯᱮ, ᱯᱩᱨᱟᱹ ᱡᱟᱦᱟᱸ ᱥᱮᱨᱢᱟ ᱢᱮᱱᱟᱜᱼᱟ, ᱱᱚᱣᱟ ᱵᱩᱞᱩᱝ ᱥᱟᱞᱟᱜ ᱡᱟᱦᱟᱸ ᱚᱛ ᱥᱟᱞᱟᱜ ᱢᱮᱥᱟ ᱟᱠᱟᱱ ᱞᱮᱠᱟ ᱧᱮᱞᱚᱜ ᱠᱟᱱᱟ᱾ ᱟᱨ ᱱᱚᱰᱮ ᱠᱷᱚᱱ ᱥᱟᱱᱥᱮᱴ ᱤᱧ ᱮᱱᱡᱚᱭᱟ᱾ ᱱᱚᱰᱮ ᱮᱠᱪᱩᱭᱮᱞᱤ ᱧᱤᱫᱟᱹ ᱵᱟᱦᱨᱮ ᱨᱮᱜᱮ ᱞᱮ ᱜᱤᱛᱤᱡ ᱞᱮᱱᱟ᱾ ᱟᱨ ᱱᱚᱰᱮ ᱜᱟᱹᱰᱤ ᱠᱚ ᱛᱟᱞᱮ ᱢᱮᱱᱟᱜᱼᱟ ᱟᱹᱱᱤᱡ᱾ ᱱᱚᱰᱮ ᱢᱟᱥ ᱧᱤᱫᱟᱹ 8, 9, 7, 8 ᱵᱟᱡᱮ ᱞᱮᱠᱟᱞᱮ ᱡᱟᱹᱯᱤᱫ ᱞᱮᱜᱼᱟ᱾ ᱤᱧ ᱥᱮᱛᱟᱜ ᱧᱤᱫᱟᱹ 4 ᱵᱟᱡᱮ ᱨᱮ ᱯᱷᱟᱥᱴ ᱴᱟᱭᱤᱢ ᱤᱧ ᱵᱮᱨᱮᱫ ᱟᱠᱟᱱᱟ ᱤᱧ ᱛᱮᱜᱮ᱾ ᱟᱨ ᱱᱚᱛᱮ ᱨᱮ ᱛᱟᱞᱮ ᱜᱟᱹᱰᱤ ᱢᱮᱱᱟᱜᱼᱟ, ᱱᱤᱛᱚᱜ ᱱᱟᱦᱟᱜ ᱞᱮ ᱥᱟᱯᱲᱟᱜ ᱠᱟᱱᱟ ᱥᱮᱱᱚᱜ ᱵᱟᱠᱷᱨᱟ, ᱱᱮᱠᱥᱴ ᱴᱨᱤᱯ ᱵᱟᱠᱷᱨᱟ ᱮᱦᱚᱵ ᱦᱩᱭᱩᱜᱼᱟ᱾ ᱞᱟᱦᱟ ᱵᱷᱤᱰᱤᱭᱳ ᱨᱮ ᱟᱵᱚ ᱵᱚᱱ ᱧᱮᱞ ᱞᱮᱜᱼᱟ ᱠᱤ ᱟᱵᱚ ᱡᱟᱦᱟᱸ ᱡᱚᱞᱟᱢᱩᱠᱷᱤ ᱢᱮᱱᱟᱜᱼᱟ ᱭᱟ ᱵᱷᱚᱞᱠᱮᱱᱳ ᱢᱮᱱᱟᱜᱼᱟ, ᱚᱱᱟ ᱵᱚᱱ ᱧᱮᱞ ᱞᱮᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱥᱯᱮᱥᱟᱞᱤ ᱥᱟᱞᱯᱷᱟᱨ ᱞᱮᱠ ᱵᱚᱱ ᱧᱮᱞᱟ, ᱥᱚᱞᱴ ᱢᱟᱣᱩᱱᱴᱮᱱ᱾ ᱵᱩᱨᱩ ᱢᱟᱯᱮ ᱧᱮᱞ ᱟᱠᱟᱫᱼᱟ, ᱢᱮᱱᱠᱷᱟᱱ ᱵᱩᱞᱩᱝ ᱨᱮᱭᱟᱜ ᱵᱩᱨᱩ ᱛᱮᱦᱮᱧᱤᱧ ᱫᱮᱠᱷᱟᱣ ᱟᱯᱮᱭᱟ᱾ ᱟᱨ ᱵᱩᱞᱩᱝ ᱨᱮᱭᱟᱜ ᱫᱚᱨᱭᱟ, ᱡᱟᱦᱟᱸ ᱞᱮᱠᱟ ᱠᱤ ᱵᱩᱞᱩᱝ ᱨᱮᱭᱟᱜ ᱞᱮᱠ ᱢᱤᱫᱴᱟᱝ ᱢᱮᱱᱟᱜᱼᱟ, ᱚᱱᱟ ᱤᱧ ᱫᱮᱠᱷᱟᱣ ᱟᱯᱮᱭᱟ᱾ ᱚᱱᱟ ᱥᱟᱶᱛᱮ ᱢᱤᱫᱴᱟᱝ ᱦᱩᱰᱤᱧ ᱦᱩᱰᱤᱧ ᱥᱩᱭᱢᱤᱝ ᱯᱩᱞ ᱢᱮᱱᱟᱜᱼᱟ ᱱᱚᱰᱮ, ᱟᱡ ᱟᱡᱛᱮ ᱵᱮᱱᱟᱣ ᱟᱠᱟᱱᱟ, ᱚᱱᱟ ᱵᱚᱱ ᱧᱮᱞᱟ᱾ ᱟᱨ ᱦᱤᱥᱴᱨᱤ ᱵᱚᱱ ᱵᱟᱰᱟᱭ ᱧᱟᱢᱟ ᱠᱤ ᱪᱮᱫ ᱞᱮᱠᱟ ᱱᱤᱛᱚᱜ ᱦᱤᱥᱴᱨᱤ ᱟᱨ ᱯᱨᱮᱡᱮᱱᱴ ᱟᱨ ᱯᱷᱤᱭᱩᱪᱟᱨ ᱵᱚᱱ ᱵᱟᱰᱟᱭ ᱧᱟᱢᱟ ᱠᱤ ᱪᱮᱫ ᱞᱮᱠᱟ ᱟᱵᱚ ᱡᱟᱦᱟᱸ ᱞᱮᱠᱟ ᱟᱨᱟᱵᱤᱭᱟᱱ ᱟᱨᱛᱷ ᱯᱞᱮᱴ ᱢᱮᱱᱟᱜᱼᱟ ᱭᱟ ᱟᱯᱷᱨᱤᱠᱟ ᱟᱨᱛᱷ ᱯᱞᱮᱴ ᱟᱨ ᱥᱳᱢᱟᱞᱤᱭᱟ ᱟᱨᱛᱷ ᱯᱞᱮᱴ ᱡᱟᱦᱟᱸ ᱢᱮᱱᱟᱜᱼᱟ, ᱚᱱᱟ ᱵᱷᱟᱜᱚᱜ ᱠᱟᱱ ᱠᱷᱟᱹᱛᱤᱨ ᱛᱮ, ᱫᱷᱟᱹᱨᱛᱤ ᱵᱷᱟᱜᱽ ᱠᱟᱛᱮ ᱵᱷᱮᱜᱟᱨᱚᱜ ᱠᱟᱱ ᱠᱷᱟᱹᱛᱤᱨ ᱛᱮ ᱪᱮᱫ ᱪᱮᱫ ᱠᱮᱢᱤᱠᱮᱞ ᱠᱚ ᱯᱨᱚᱰᱤᱭᱩᱥᱚᱜ ᱠᱟᱱᱟ᱾ ᱥᱟᱞᱯᱷᱟᱨ, ᱡᱟᱦᱟᱸ ᱞᱮᱠᱟ ᱥᱟᱞᱯᱷᱟᱨ ᱞᱮᱠ ᱨᱮ ᱥᱟᱞᱯᱷᱟᱨ ᱵᱚᱱ ᱧᱮᱞᱟ, ᱥᱳᱰᱤᱭᱟᱢ ᱠᱚ, ᱟᱹᱰᱤᱜᱟᱱ ᱠᱮᱢᱤᱠᱮᱞ ᱵᱤᱥᱚᱭ ᱠᱚᱵᱚᱱ ᱵᱟᱲᱟᱭ ᱧᱟᱢᱟ᱾ ᱟᱨ ᱟᱹᱰᱤ ᱱᱟᱯᱟᱭ ᱱᱟᱯᱟᱭ ᱵᱷᱤᱭᱩ ᱢᱮᱱᱟᱜᱼᱟ ᱱᱟᱦᱟᱜ, ᱚᱱᱟ ᱠᱚᱦᱚᱸ ᱱᱟᱦᱟᱜ ᱤᱧ ᱫᱮᱠᱷᱟᱣ ᱟᱯᱮᱭᱟ᱾ ᱛᱚ ᱛᱮᱦᱮᱧᱟᱜ ᱵᱷᱤᱰᱤᱭᱳ ᱨᱮ ᱟᱹᱰᱤᱜᱟᱱ ᱪᱮᱫᱚᱜ ᱨᱮᱭᱟᱜ ᱡᱤᱱᱤᱥ ᱢᱮᱱᱟᱜᱼᱟ ᱟᱨ ᱧᱮᱞ ᱨᱮᱭᱟᱜ ᱦᱚᱸ ᱡᱤᱱᱤᱥ ᱢᱮᱱᱟᱜᱼᱟ᱾ ᱛᱚ ᱮᱱᱰ ᱫᱷᱟᱹᱵᱤᱡ ᱵᱷᱤᱰᱤᱭᱳ ᱧᱮᱞ ᱯᱮ, ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ᱾ ᱞᱟᱥᱴ ᱴᱟᱭᱤᱢ ᱡᱟᱦᱟᱸ ᱞᱮᱠᱟ ᱱᱚᱰᱮ ᱞᱮ ᱠᱮᱢᱯᱤᱝ ᱞᱮᱜᱼᱟ, ᱱᱚᱰᱮ ᱠᱷᱚᱱ ᱱᱤᱛᱚᱜ ᱱᱟᱦᱟᱜ ᱞᱮ ᱚᱰᱚᱠᱚᱜ ᱠᱟᱱᱟ ᱟᱨ ᱥᱮᱱᱚᱜ ᱟᱞᱮ ᱥᱟᱞᱯᱷᱟᱨ ᱞᱮᱠ ᱥᱮᱫ᱾ ᱟᱨ ᱥᱚᱞᱴ ᱢᱟᱣᱩᱱᱴᱮᱱ ᱠᱚ ᱟᱨ ᱥᱚᱞᱴ ᱞᱮᱠ ᱠᱚ ᱱᱟᱦᱟᱜ ᱵᱚᱱ ᱧᱮᱞᱟ᱾ ᱡᱟᱦᱟᱸ ᱞᱮᱠᱟ ᱨᱮᱰ ᱥᱤ ᱱᱚᱰᱮ ᱥᱩᱨ ᱨᱮ ᱢᱮᱱᱟᱜᱼᱟ, ᱨᱮᱰ ᱥᱤ ᱨᱮᱭᱟᱜ ᱫᱟᱜ ᱫᱚᱨᱭᱟ ᱠᱷᱚᱱ ᱯᱷᱞᱟᱰ ᱦᱮᱡ ᱠᱟᱛᱮ ᱪᱮᱫ ᱞᱮᱠᱟ ᱵᱩᱞᱩᱝ ᱨᱮᱭᱟᱜ ᱢᱤᱫᱴᱟᱝ ᱞᱮᱠ ᱮ ᱵᱮᱱᱟᱣ ᱟᱠᱟᱫ, ᱚᱱᱟ ᱠᱚᱦᱚᱸ ᱱᱟᱜ ᱵᱚᱱ ᱧᱮᱞᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱟᱹᱰᱤ ᱤᱱᱴᱟᱨᱮᱥᱴᱤᱝ ᱵᱷᱤᱰᱤᱭᱳ ᱦᱩᱭᱩᱜᱼᱟ, ᱮᱱᱰ ᱫᱷᱟᱹᱵᱤᱡ ᱧᱮᱞ ᱯᱮ᱾ ᱪᱚᱞᱚ, ᱛᱚ ᱱᱚᱰᱮ ᱛᱟᱦᱚᱞᱮ ᱵᱨᱮᱠᱯᱷᱟᱥᱴ ᱨᱮᱰᱤ ᱟᱠᱟᱱᱟ᱾ ᱵᱨᱮᱠᱯᱷᱟᱥᱴ ᱨᱮ ᱱᱚᱰᱮ ᱧᱮᱞ ᱫᱟᱲᱮᱭᱟᱜ ᱠᱟᱱᱟ ᱯᱮ, ᱵᱨᱮᱰ ᱢᱮᱱᱟᱜᱼᱟ, ᱡᱟᱢ ᱟᱨ ᱟᱱᱰᱟ ᱨᱮᱭᱟᱜ ᱵᱷᱩᱡᱤᱭᱟᱹ ᱢᱮᱱᱟᱜᱼᱟ, ᱟᱨ ᱠᱚᱯᱷᱤ ᱠᱚ ᱢᱮᱱᱟᱜᱼᱟ, ᱡᱟᱢ ᱠᱚ, ᱱᱚᱣᱟ ᱠᱚ ᱱᱟᱦᱟᱜ ᱡᱚᱢ ᱧᱩ ᱵᱟᱲᱟ ᱦᱩᱭ ᱠᱟᱛᱮ ᱞᱟᱧᱪ ᱴᱟᱭᱤᱢ ᱨᱮ ᱱᱟᱦᱟᱜ ᱞᱟᱧᱪ ᱟᱵᱚᱱ᱾ ᱱᱚᱣᱟ ᱡᱚᱢ ᱠᱟᱛᱮ ᱱᱤᱛᱚᱝ ᱚᱰᱚᱠ ᱦᱩᱭᱩᱜᱼᱟ ᱱᱟᱦᱟᱜ᱾ ᱡᱚᱛᱚ ᱦᱚᱲ ᱠᱚ ᱡᱚᱢᱮᱜᱼᱟ, ᱤᱧ ᱜᱮ ᱵᱟᱹᱠᱤ ᱢᱤᱱᱟᱹᱧᱟ ᱮᱠᱪᱩᱭᱮᱞᱤ᱾ ᱱᱚᱰᱮ ᱧᱮᱞᱮ ᱯᱮ, ᱱᱩᱭ ᱵᱟᱱᱫᱩᱠ ᱥᱟᱯᱷᱟᱭ ᱪᱷᱩᱴᱟᱹᱣ ᱟᱠᱟᱱᱟ ᱥᱮᱛᱟᱜ ᱨᱮ᱾ ᱵᱟᱱᱫᱩᱠ ᱮ ᱥᱟᱯᱷᱟᱭᱮᱫᱼᱟ ᱛᱟᱭ, ᱯᱩᱨᱟᱹ ᱢᱚᱥᱛ᱾ ᱛᱤᱥ ᱨᱮᱭᱟᱜ ᱵᱟᱱᱫᱩᱠ ᱠᱟᱱᱟ ᱚᱠᱚᱭ ᱵᱟᱰᱟᱭᱟ, ᱪᱟᱹᱞᱩᱜ ᱠᱟᱱᱟ ᱥᱮ ᱵᱟᱝᱟ᱾ ᱥᱟᱯᱷᱟᱭᱮᱫᱼᱟᱭ, ᱥᱩᱱᱩᱢ ᱠᱚᱭ ᱞᱟᱜᱟᱣᱟᱜ ᱠᱟᱱᱟ ᱛᱟᱭ, ᱪᱤᱠᱟᱹᱭᱮᱫᱼᱟᱭ᱾ ᱞᱚᱥᱚᱫ ᱟᱠᱟᱱᱟ ᱱᱚᱰᱮ, ᱧᱮᱞ ᱫᱟᱲᱮᱭᱟᱜ ᱠᱟᱱᱟ ᱯᱮ᱾ ᱛᱚ ᱯᱮᱭᱟ ᱜᱟᱹᱰᱤ ᱢᱟ ᱯᱟᱨᱚᱢᱮᱱᱟ, ᱟᱨ ᱵᱟᱨᱭᱟ ᱜᱟᱹᱰᱤ ᱱᱚᱛᱮ ᱨᱮ ᱛᱟᱞᱮ ᱢᱮᱱᱟᱜᱼᱟ, ᱵᱟᱭ ᱯᱟᱨᱚᱢ ᱫᱟᱲᱮᱭᱟᱜ ᱠᱟᱱᱟ᱾ ᱧᱮᱞᱮᱫᱼᱟ ᱞᱮ ᱪᱮᱫ ᱞᱮᱠᱟ ᱨᱮ ᱯᱟᱨᱚᱢᱚᱜᱼᱟ᱾ ᱮ ᱵᱷᱟᱭ, ᱮᱠᱪᱩᱭᱮᱞᱤ ᱟᱞᱮ ᱠᱮᱢᱯ ᱥᱟᱭᱤᱴ ᱠᱷᱚᱱ 3 ᱜᱷᱚᱱᱴᱟ ᱜᱟᱱ ᱦᱩᱭᱮᱱᱟ ᱚᱰᱚᱠ ᱟᱠᱟᱱᱟᱞᱮ, ᱟᱨ 1 ᱜᱷᱚᱱᱴᱟ ᱜᱟᱱ ᱴᱟᱭᱤᱢ ᱞᱟᱜᱟᱜᱼᱟ ᱯᱟᱨᱚᱢᱚᱜ ᱵᱟᱠᱷᱨᱟ, ᱥᱮᱴᱮᱨᱚᱜ ᱵᱟᱠᱷᱨᱟ᱾ ᱵᱟᱴ ᱱᱚᱰᱮ ᱞᱚᱥᱚᱫ ᱟᱠᱟᱱᱟ ᱜᱟᱹᱰᱤ, ᱟᱹᱰᱤ ᱠᱚᱥᱴᱚ ᱛᱮ ᱱᱚᱝᱠᱟ ᱯᱟᱨᱚᱢ ᱦᱩᱭᱩᱜ ᱠᱟᱱᱟ᱾ ᱧᱮᱞ ᱯᱮ, ᱯᱩᱨᱟᱹ ᱞᱚᱥᱚᱫ ᱦᱚᱨ ᱢᱮᱱᱟᱜᱼᱟ, ᱫᱟᱜ ᱞᱮᱜᱼᱟᱭ ᱯᱟᱞᱮ ᱦᱚᱞᱟ ᱢᱟᱦᱫᱮᱨ, ᱚᱱᱟ ᱠᱷᱟᱹᱛᱤᱨ᱾ ᱛᱚ ᱟᱨ ᱢᱤᱫᱴᱟᱝ ᱜᱟᱹᱰᱤ ᱥᱮᱱᱚᱜ ᱠᱟᱱᱟ, ᱯᱮᱭᱟ ᱫᱚ ᱯᱟᱨᱚᱢ ᱟᱠᱟᱱᱟ, ᱟᱨ ᱵᱟᱨᱭᱟ ᱯᱟᱨᱚᱢ ᱞᱮᱠᱷᱟᱱ ᱯᱟᱨᱚᱢᱚᱜᱼᱟ ᱞᱮ᱾ ᱮᱠᱪᱩᱭᱮᱞᱤ ᱱᱤᱛᱚᱝ ᱯᱞᱟᱱ ᱱᱚᱣᱟ ᱠᱟᱱᱟ, ᱱᱚᱣᱟ ᱜᱟᱹᱰᱤ ᱛᱮ ᱱᱚᱣᱟ ᱜᱟᱹᱰᱤ ᱨᱮ ᱵᱟᱵᱮᱨ ᱛᱚᱞᱚᱜᱚᱜᱼᱟ, ᱛᱟᱨᱯᱚᱨᱮ ᱱᱚᱣᱟ ᱞᱚᱥᱚᱫ ᱠᱷᱚᱱᱟᱜ ᱚᱰᱚᱠ ᱦᱩᱭᱩᱜᱼᱟ᱾ ᱢᱮᱱᱠᱷᱟᱱ ᱵᱟᱵᱮᱨ ᱩᱱᱟᱹᱜ ᱮᱛᱟᱝ ᱜᱮᱭᱟ, ᱭᱟ ᱤᱭᱟᱹ ᱜᱮᱭᱟ, ᱚᱦᱚ, ᱰᱚᱵᱚᱞᱮᱜᱼᱟ ᱠᱚ, ᱛᱚ ᱦᱩᱭᱩᱜᱼᱟ᱾ ᱪᱚᱞᱚ, ᱧᱮᱞᱮᱜᱼᱟ ᱵᱚᱱ ᱪᱮᱫ ᱪᱮᱠᱟᱜ ᱠᱟᱱᱟ᱾ ᱠᱚᱱᱴᱤᱱᱤᱭᱩ ᱥᱴᱮ ᱴᱩᱱ, ᱜᱟᱹᱰᱤ ᱞᱚᱥᱚᱫ ᱨᱮ ᱵᱚᱞᱚ ᱟᱠᱟᱱᱟ᱾ ବାହାରିଗଲା ଗାଡ଼ି, ଫାଇନାଲି ଆମର ବାହାରିଗଲା। ᱳᱠᱮ, ᱥᱟᱠᱥᱮᱥᱯᱷᱩᱞᱤ᱾ ᱦᱚᱨ ᱛᱮᱞᱮ ᱥᱮᱱᱚᱜ ᱠᱟᱱᱟ ᱟᱨ ᱵᱟᱦᱨᱮ ᱨᱮᱫᱚ ᱯᱩᱨᱟᱹ ᱵᱩᱞᱩᱝ ᱜᱮ ᱢᱮᱱᱟᱜᱼᱟ, ᱯᱩᱸᱰ ᱜᱮ᱾ ᱟᱨ ᱥᱟᱨᱯᱷᱟᱞ ᱞᱮᱠ ᱴᱷᱮᱱ ᱱᱟᱦᱟᱜ ᱞᱮ ᱥᱮᱱᱚᱜ ᱠᱟᱱᱟ, ᱧᱮᱞᱮᱫᱼᱟ ᱞᱮ ᱛᱤᱱ ᱨᱮᱞᱮ ᱥᱮᱴᱮᱨᱚᱜ ᱠᱟᱱᱟ᱾ ᱟᱨ ᱛᱮᱦᱮᱧ ᱟᱹᱰᱤ ᱜᱟᱱ ᱡᱤᱱᱤᱥ ᱫᱮᱠᱷᱟᱣ ᱨᱮᱭᱟᱜ ᱦᱚᱸ ᱢᱮᱱᱟᱜᱼᱟ ᱱᱟᱦᱟᱜ᱾ ᱟᱨ ᱩᱫᱽᱜᱟᱹᱨ ᱠᱟᱱᱟ ᱩᱱᱟᱹᱜ ᱵᱟᱭ ᱴᱷᱤᱠ, ᱜᱟᱹᱰᱤ ᱵᱷᱤᱛᱤᱨ ᱨᱮᱦᱚᱸ ᱩᱫᱽᱜᱟᱹᱨ ᱠᱟᱱᱟ, ᱵᱟᱦᱨᱮ ᱨᱮᱦᱚᱸ ᱩᱫᱽᱜᱟᱹᱨ ᱠᱟᱱᱟ, ᱮᱥᱤ ᱦᱚᱸ ᱠᱟᱹᱢᱤ ᱵᱟᱭ ᱮᱢᱮᱜᱼᱟ᱾ ᱯᱷᱟᱭᱱᱟᱞᱤ ᱤᱧ ᱦᱮᱡ ᱠᱟᱛᱮ ᱫᱟᱞᱳᱞ ᱞᱤᱧ ᱥᱮᱴᱮᱨ ᱟᱠᱟᱱᱟ᱾ ᱫᱟᱞᱳᱞ ᱢᱤᱱᱥ ᱛᱚ ᱠᱟᱞᱟᱨ, ᱱᱚᱰᱮ ᱛᱮᱦᱮᱧ ᱧᱮᱞᱮᱫᱼᱟ ᱯᱮ ᱡᱟᱦᱟᱸ ᱞᱮᱠᱟ ᱠᱤ ᱫᱟᱞᱳᱞ ᱢᱤᱱᱥ ᱠᱟᱞᱟᱨ ᱪᱮᱫᱟᱜ ᱤᱧ ᱞᱟᱹᱭ ᱠᱮᱜᱼᱟ, ᱱᱚᱰᱮ ᱤᱛᱷᱳᱯᱤᱭᱟ ᱨᱮᱫᱚ ᱟᱨ ᱟᱨᱟᱵᱤᱠ ᱞᱮᱝᱜᱩᱭᱮᱡᱽ ᱥᱮᱱᱚᱜᱼᱟ, ᱟᱨᱟᱵᱤᱠ ᱞᱮᱝᱜᱩᱭᱮᱡᱽ ᱛᱮᱫᱚ ᱠᱟᱞᱟᱨᱯᱷᱩᱞ ᱫᱚᱠᱚ ᱢᱮᱛᱟᱜᱟᱜᱼᱟ ᱫᱟᱞᱳᱞ᱾ ᱫᱟᱞᱳᱞ ᱫᱚ 125 ᱵᱤᱞᱳ ᱥᱤ ᱞᱮᱵᱮᱞ ᱨᱮ ᱢᱮᱱᱟᱜᱼᱟ, ᱚᱱᱟ ᱠᱷᱟᱹᱛᱤᱨ ᱱᱚᱣᱟ ᱫᱚ ᱢᱟᱱᱮ ᱵᱤᱞᱳ ᱥᱤ ᱞᱮᱵᱮᱞ ᱢᱟᱱᱮ ᱥᱤ ᱞᱮᱵᱮᱞ ᱠᱷᱚᱱ 125 ᱢᱤᱴᱟᱨ ᱞᱟᱛᱟᱨ ᱞᱮ ᱦᱮᱡ ᱟᱠᱟᱱᱟ᱾ ᱚᱱᱟ ᱠᱷᱟᱹᱛᱤᱨ ᱱᱚᱰᱮ ᱫᱚ hottest place in the world ᱭᱟ ᱟᱨᱛᱷ ᱦᱚᱸᱠᱚ ᱢᱮᱛᱟᱜᱟᱜᱼᱟ, ᱡᱚᱛᱚ ᱠᱷᱚᱱ ᱞᱚᱞᱚ ᱡᱟᱭᱜᱟ, ᱡᱟᱦᱟᱸ ᱛᱤᱱᱟᱹᱜ ᱫᱷᱟᱹᱨᱛᱤ ᱨᱮᱭᱟᱜ ᱡᱚᱛᱚ ᱠᱷᱚᱱ ᱞᱚᱞᱚ ᱡᱟᱭᱜᱟ ᱦᱚᱸᱠᱚ ᱢᱮᱛᱟᱜᱟᱜᱼᱟ, ᱡᱟᱦᱟᱸ ᱴᱷᱮᱱ ᱫᱚ ᱱᱚᱣᱟ ᱥᱩᱨ ᱥᱩᱯᱩᱨ ᱦᱚᱲ ᱠᱚ ᱛᱟᱦᱮᱱ ᱠᱟᱱᱟ, ᱚᱱᱠᱟ ᱢᱮᱱᱟᱜᱼᱟ᱾ ᱟᱨ ᱱᱚᱣᱟ ᱡᱟᱭᱜᱟ ᱫᱚ ᱪᱮᱫ ᱠᱚ ᱢᱮᱛᱟᱜᱟᱜᱼᱟ, ᱞᱮᱱᱰ ᱚᱯᱷ ᱚᱨᱤᱡᱤᱱ ᱦᱚᱸᱠᱚ ᱢᱮᱛᱟᱜᱟᱜᱼᱟ, ᱡᱟᱦᱟᱸ ᱫᱚ ᱯᱩᱭᱞᱩ ᱢᱟᱹᱱᱢᱤ ᱫᱚ ᱱᱚᱰᱮ ᱜᱮᱠᱚ ᱛᱟᱦᱮᱱ ᱠᱟᱱ ᱛᱟᱦᱮᱸᱫ᱾ ᱟᱵᱚᱨᱮᱱ ᱡᱟᱦᱟᱸ ᱛᱤᱱᱟᱹᱜ ᱦᱟᱯᱲᱟᱢ ᱠᱚᱠᱚ ᱛᱟᱦᱮᱸ ᱞᱮᱱᱟ, ᱱᱚᱰᱮ ᱠᱷᱚᱱ ᱠᱚ ᱥᱮᱱ ᱞᱮᱱᱟ᱾ ᱱᱚᱰᱮ ᱜᱮ ᱞᱩᱥᱤ ᱡᱟᱦᱟᱸ ᱠᱚ ᱢᱮᱛᱟᱭᱟ, ᱡᱟᱦᱟᱸ ᱫᱚ ᱟᱵᱚ ᱢᱟᱹᱱᱢᱤ ᱠᱚᱣᱟᱜ ᱯᱩᱭᱞᱩ ᱡᱟᱝ ᱠᱚ ᱧᱟᱢ ᱞᱮᱱᱟ ᱱᱚᱰᱮ ᱛᱟᱭ ᱞᱩᱥᱤᱭᱟᱜ, ᱚᱱᱟ ᱠᱷᱟᱹᱛᱤᱨ ᱱᱚᱣᱟ ᱫᱚ ᱞᱮᱱᱰ ᱚᱯᱷ ᱚᱨᱤᱡᱤᱱ ᱠᱚ ᱢᱮᱛᱟᱜᱟᱜᱼᱟ᱾ ᱟᱨ ᱱᱚᱰᱮ ᱠᱷᱚᱱ ᱜᱮ ᱢᱟᱹᱱᱢᱤ ᱠᱚᱣᱟᱜ ᱥᱴᱟᱨᱴᱤᱝ ᱢᱮᱱᱛᱮ ᱠᱚ ᱞᱟᱹᱭᱟ᱾ ᱟᱨ ᱱᱚᱰᱮ ᱟᱹᱰᱤ ᱯᱚᱦᱚ ᱱᱤᱛᱚᱝ ᱥᱤᱛᱩᱝ ᱢᱮᱱᱟᱜᱼᱟ, ᱟᱨ ᱥᱤᱛᱩᱝ ᱟᱨᱦᱚᱸ ᱡᱮ ᱡᱚᱠᱷᱚᱱ ᱢᱟᱨᱪ ᱥᱮᱴᱮᱨᱚᱜᱼᱟ, ᱢᱟᱨᱪ ᱮᱯᱨᱤᱞ, ᱩᱱ ᱡᱚᱠᱷᱟᱜ ᱫᱚ 50 ᱰᱤᱜᱽᱨᱤ, 58 ᱰᱤᱜᱽᱨᱤ ᱫᱷᱟᱹᱵᱤᱡ ᱴᱮᱢᱯᱟᱨᱮᱪᱟᱨ ᱥᱮᱱᱚᱜᱼᱟ, ᱚᱱᱠᱟ ᱢᱮᱱᱟᱜᱼᱟ᱾ ᱟᱨ ᱥᱮᱠᱮᱱᱰ ᱠᱟᱛᱷᱟ ᱪᱮᱫ ᱢᱟᱥᱮ, ᱱᱚᱰᱮ ᱢᱤᱫᱴᱟᱝ ᱵᱷᱚᱞᱠᱮᱱᱳ ᱤᱨᱮᱠᱥᱚᱱ ᱦᱩᱭ ᱞᱮᱱᱟ 1926 ᱨᱮ᱾ ᱩᱱ ᱡᱚᱠᱷᱟᱜ ᱠᱷᱚᱱ ᱱᱚᱰᱮ ᱫᱚ ᱚᱱᱟ ᱤᱨᱮᱠᱥᱚᱱ ᱯᱚᱨᱮ ᱱᱚᱣᱟ ᱥᱩᱨ ᱥᱩᱯᱩᱨ ᱜᱚᱴᱟ ᱯᱟᱨᱟ ᱤᱨᱮᱠᱥᱚᱱ ᱦᱩᱭᱮᱱᱟ, ᱡᱟᱦᱟᱸ ᱠᱷᱟᱹᱛᱤᱨ ᱫᱚ ᱵᱷᱚᱞᱠᱮᱱᱳ ᱤᱨᱮᱠᱥᱚᱱ ᱠᱷᱟᱹᱛᱤᱨ ᱚᱛ ᱞᱟᱛᱟᱨ ᱨᱮ ᱡᱟᱦᱟᱸ ᱛᱤᱱᱟᱹᱜ ᱢᱤᱱᱟᱨᱮᱞ ᱢᱮᱱᱟᱜᱼᱟ, ᱠᱮᱢᱤᱠᱮᱞ ᱢᱮᱱᱟᱜᱼᱟ, ᱚᱱᱟ ᱡᱚᱛᱚ ᱦᱟᱥᱟ ᱱᱚᱣᱟ ᱪᱚᱴ ᱛᱮ ᱰᱷᱟᱠᱟ ᱚᱰᱚᱠ ᱠᱮᱜᱼᱟᱭ᱾ ᱟᱨ ᱱᱚᱰᱮ ᱥᱟᱞᱯᱷᱟᱨ, ᱥᱟᱥᱟᱝᱟᱜ ᱡᱟᱦᱟᱸ ᱯᱮ ᱧᱮᱞᱮᱫᱼᱟ, ᱱᱚᱣᱟ ᱠᱚᱨᱮ ᱥᱟᱞᱯᱷᱟᱨ ᱢᱮᱱᱟᱜᱼᱟ, ᱥᱳᱰᱤᱭᱟᱢ, ᱰᱤᱯᱷᱟᱨᱮᱱᱴ ᱠᱟᱭᱤᱱᱰ ᱚᱯᱷ ᱠᱮᱢᱤᱠᱮᱞ ᱚᱛ ᱠᱷᱚᱱ ᱪᱚᱴ ᱥᱮᱫ ᱮ ᱰᱷᱟᱠᱟ ᱚᱰᱚᱠ ᱟᱠᱟᱜᱼᱟ᱾ ᱮᱠᱪᱩᱭᱮᱞᱤ ᱥᱤᱛᱩᱝ ᱩᱱᱟᱹᱜ ᱯᱚᱦᱚᱭ ᱥᱤᱛᱩᱝ ᱮᱜᱼᱟ ᱟᱨ ᱞᱟᱛᱟᱨ ᱨᱮ ᱠᱮᱢᱤᱠᱮᱞ ᱨᱮᱭᱟᱜ ᱵᱷᱟᱯ ᱚᱰᱚᱠᱚᱜ ᱠᱟᱱᱟ᱾ ᱛᱚ ᱱᱚᱰᱮ ᱢᱤᱫᱴᱟᱝ ᱵᱩᱞᱩᱝ ᱨᱮᱭᱟᱜ ᱵᱩᱨᱩ ᱵᱮᱱᱟᱣ ᱟᱠᱟᱱᱟ, ᱠᱮᱢᱤᱠᱮᱞ ᱨᱮᱭᱟᱜ ᱦᱩᱰᱤᱧ ᱦᱩᱰᱤᱧᱟᱜ, ᱱᱚᱰᱮ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱣᱟ ᱥᱩᱨ ᱨᱮ ᱦᱮᱡ ᱠᱟᱛᱮ ᱞᱮ ᱫᱩᱲᱩᱵ ᱟᱠᱟᱱᱟ, ᱨᱮᱥᱴ ᱞᱮ ᱦᱟᱛᱟᱣ ᱧᱚᱜ ᱮᱜᱼᱟ ᱠᱟᱹᱴᱤᱡ, ᱥᱮ ᱫᱟᱜ ᱠᱚᱞᱮ ᱧᱩ ᱵᱟᱲᱟ ᱧᱚᱜ ᱮᱜᱼᱟ, ᱫᱟᱜ ᱠᱚ ᱧᱩ ᱵᱟᱲᱟ ᱠᱟᱛᱮ ᱞᱮ ᱚᱰᱚᱠᱚᱜᱼᱟ ᱱᱟᱦᱟᱜ᱾ ᱛᱚ ᱚᱱᱟᱜᱮ, ᱵᱟᱴ ᱠᱮᱢᱤᱠᱮᱞ ᱥᱚ ᱟᱹᱰᱤ ᱵᱟᱭ ᱴᱷᱤᱠ ᱦᱤᱡᱩᱜ ᱠᱟᱱᱟ᱾ ᱢᱟᱲᱟᱝ ᱥᱮᱫ ᱨᱮ ᱟᱹᱰᱤ ᱱᱟᱯᱟᱭ ᱥᱟᱞᱯᱷᱟᱨ ᱞᱮᱠ ᱢᱮᱱᱟᱜᱼᱟ ᱵᱷᱤᱭᱩ, ᱚᱸᱰᱮ ᱵᱚᱱ ᱥᱮᱱ ᱞᱮᱱ ᱜᱮ ᱱᱟᱦᱟᱜ, ᱚᱸᱰᱮ ᱟᱹᱰᱤ ᱱᱟᱯᱟᱭ ᱵᱷᱤᱭᱩ ᱢᱮᱱᱟᱜᱼᱟ᱾ ᱫᱮᱞᱟ ᱵᱚᱱ ᱛᱟᱲᱟᱢ ᱠᱚ ᱮᱦᱚᱵ ᱠᱮᱜᱼᱟ ᱛᱟᱞᱮ᱾ ᱠᱟᱹᱴᱤᱡ ᱠᱟᱹᱴᱤᱡ ᱱᱚᱣᱟ ᱡᱟᱦᱟᱸ ᱵᱩᱨᱩ ᱞᱮᱠᱟ ᱯᱮ ᱧᱮᱞᱮᱜᱼᱟ, ᱱᱚᱜᱼᱚ ᱱᱚᱣᱟ ᱠᱚ ᱠᱟᱹᱴᱤᱡ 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 ᱤᱭᱟᱹ ᱞᱮᱠᱟ ᱚᱰᱚᱠ ᱟᱠᱟᱱᱟ᱾ ᱱᱚᱜᱼᱚ ᱱᱚᱣᱟ ᱠᱚ ᱵᱩᱨᱩ ᱢᱟ ᱵᱟᱝᱟ, ᱪᱮᱫ ᱠᱚ ᱢᱮᱛᱟᱜᱼᱟ, ᱦᱩᱴᱩᱵ ᱞᱮᱠᱟ᱾ ᱱᱚᱣᱟ ᱠᱚᱫᱚ ᱡᱚᱛᱚ ᱠᱮᱢᱤᱠᱮᱞ ᱨᱮᱭᱟᱜ ᱠᱟᱱᱟ᱾ ᱟᱨ ᱚᱛ ᱦᱚᱸ ᱧᱮᱞ ᱯᱮ ᱪᱮᱫ ᱞᱮᱠᱟ ᱟᱠᱟᱱᱟ ᱨᱚᱦᱚᱲ ᱠᱟᱛᱮ᱾ ᱱᱚᱣᱟ ᱠᱚᱨᱮ ᱦᱚᱸ ᱠᱤᱪᱷᱩ ᱜᱟᱱ ᱟᱯᱮ ᱠᱮᱢᱤᱠᱮᱞ ᱯᱮ ᱧᱮᱞ ᱫᱟᱲᱮᱭᱟᱜᱼᱟ᱾ ᱟᱨ ᱱᱚᱰᱮ ᱦᱚᱸ ᱵᱩᱱᱩᱢ ᱦᱩᱴᱩᱵ ᱞᱮᱠᱟ ᱱᱚᱝᱠᱟ ᱚᱰᱚᱠ ᱟᱠᱟᱱᱟ᱾ ᱟᱨ ᱱᱚᱛᱮ ᱨᱮ ᱧᱮᱞ ᱯᱮ, ᱱᱚᱣᱟ ᱦᱚᱸ ᱠᱤᱪᱷᱩ ᱰᱤᱯᱷᱟᱨᱮᱱᱴ ᱵᱩᱞᱩᱝ ᱠᱮᱢᱤᱠᱮᱞ ᱠᱟᱱᱟ, ᱦᱟᱱᱛᱮ ᱨᱮᱦᱚᱸ ᱥᱟᱞᱯᱷᱟᱨ ᱨᱮᱭᱟᱜ ᱠᱮᱢᱤᱠᱮᱞ, ᱡᱟᱦᱟᱸ ᱞᱮᱠᱟᱧ ᱞᱟᱹᱭ ᱠᱮᱫ᱾ ᱱᱚᱣᱟ ᱮᱨᱤᱭᱟ ᱯᱩᱨᱟᱹ ᱠᱟᱞᱟᱨᱯᱷᱩᱞ ᱧᱮᱞᱚᱜ ᱠᱟᱱᱟ, ᱧᱮᱞᱮᱫᱼᱟ ᱯᱮ, ᱟᱹᱰᱤ ᱱᱟᱯᱟᱭ᱾ ᱯᱮ, ᱱᱚᱣᱟ ᱫᱚ ᱥᱟᱞᱯᱷᱟᱨ ᱞᱮᱠ᱾ ᱟᱨ ᱱᱚᱣᱟ ᱞᱮᱠ ᱫᱚ ᱡᱟᱦᱟᱸ ᱞᱮᱠᱟ ᱟᱯᱮ ᱡᱚᱛᱚ ᱦᱚᱲ ᱯᱮ ᱵᱟᱲᱟᱭᱟ, ᱮᱠᱪᱩᱭᱮᱞᱤ ᱟᱯᱮ ᱡᱚᱛᱚ ᱦᱚᱲ ᱯᱮ ᱵᱟᱲᱟᱭᱟ, ᱟᱯᱷᱨᱤᱠᱟ ᱟᱨ ᱮᱥᱤᱭᱟ, ᱡᱟᱦᱟᱸ ᱫᱚ ᱟᱨᱟᱵᱤᱠ ᱴᱮᱠᱴᱚᱱᱤᱠ ᱯᱞᱮᱴ ᱟᱨ ᱥᱳᱢᱟᱞᱤᱭᱟ ᱴᱮᱠᱴᱚᱱᱤᱠ ᱯᱞᱮᱴ, ᱡᱟᱦᱟᱸ ᱫᱚ ᱟᱨᱛᱷ ᱨᱮᱭᱟᱜ ᱴᱮᱠᱴᱚᱱᱤᱠ ᱯᱞᱮᱴ ᱢᱮᱱᱟᱜᱼᱟ, ᱚᱱᱟ ᱵᱷᱟᱜᱚᱜ ᱠᱟᱱᱟ ᱵᱟᱹᱭ ᱵᱟᱹᱭ ᱛᱮ, ᱢᱟᱱᱮ ᱠᱮᱪᱟᱜ ᱦᱟᱹᱴᱤᱧᱚᱜ ᱠᱟᱱᱟ᱾ ᱛᱚ ᱚᱱᱟ ᱠᱷᱟᱹᱛᱤᱨ ᱱᱚᱣᱟ ᱠᱚ ᱡᱚᱛᱚ ᱡᱤᱱᱤᱥ ᱦᱩᱭᱩᱜ ᱠᱟᱱᱟ᱾ ᱪᱮᱫᱟᱜ ᱥᱮ ᱚᱱᱟ ᱡᱚᱠᱷᱚᱱ ᱵᱷᱟᱜᱚᱜ ᱠᱟᱱᱟ, ᱡᱟᱦᱟᱸ ᱡᱚᱠᱷᱚᱱ ᱟᱯᱮ ᱢᱤᱫᱴᱟᱝ ᱡᱤᱱᱤᱥ ᱯᱮ ᱛᱟᱞᱟ ᱠᱷᱚᱱ, ᱫᱷᱚᱨᱚ ᱡᱟᱦᱟᱱᱟᱜ ᱢᱚᱴᱟ ᱡᱤᱱᱤᱥ ᱜᱮ ᱛᱟᱞᱟ ᱠᱷᱚᱱ ᱯᱮ ᱵᱷᱟᱜᱟ, ᱮᱱᱠᱷᱟᱱ ᱫᱚ ᱚᱸᱰᱮ ᱫᱚ ᱮᱛᱟᱝᱚᱜᱼᱟ, ᱚᱱᱟ ᱡᱟᱦᱟᱸ ᱠᱷᱚᱱ ᱵᱷᱟᱜᱚᱜᱼᱟ᱾ ᱛᱚ ᱚᱱᱠᱟ ᱜᱮ ᱱᱚᱰᱮ ᱦᱩᱭᱩᱜ ᱠᱟᱱᱟ ᱠᱤ ᱱᱚᱰᱮ ᱫᱚ ᱮᱛᱟᱝ ᱤᱫᱤᱜ ᱠᱟᱱᱟ, ᱡᱟᱦᱟᱸ ᱞᱮᱠᱟ ᱠᱤ ᱟᱵᱚ ᱟᱨᱛᱷ ᱨᱮᱭᱟᱜ ᱞᱟᱛᱟᱨ ᱥᱮᱫ ᱟᱹᱰᱤᱜᱟᱱ ᱞᱮᱭᱟᱨ ᱛᱟᱦᱮᱸ ᱠᱚᱜᱼᱟ, ᱦᱟᱥᱟ ᱛᱟᱦᱮᱸ ᱠᱚᱜᱼᱟ, ᱚᱱᱟ ᱞᱟᱛᱟᱨ ᱟᱹᱰᱤᱜᱟᱱ ᱢᱤᱱᱟᱨᱟᱞ ᱛᱟᱦᱮᱸ ᱠᱚᱜᱼᱟ᱾ ᱛᱚ ᱚᱱᱟ ᱢᱤᱱᱟᱨᱟᱞ ᱠᱚ, ᱢᱟᱱᱮ ᱟᱹᱰᱤᱜᱟᱱ ᱨᱚᱠᱚᱢ ᱞᱳᱦᱟᱹ ᱨᱮᱭᱟᱜ, ᱟᱞᱩᱢᱤᱱᱤᱭᱟᱢ ᱨᱮᱭᱟᱜ, ᱡᱚᱛᱚ ᱯᱟᱸᱪᱴᱤ, ᱯᱟᱸᱪ ᱯᱨᱚᱠᱟᱨ ᱞᱮᱭᱟᱨ ᱢᱮᱱᱟᱜᱼᱟ᱾ ᱡᱚᱛᱚ ᱠᱷᱚᱱ ᱞᱟᱛᱟᱨ ᱨᱮᱭᱟᱜ ᱡᱟᱦᱟᱸ ᱞᱮᱭᱟᱨ ᱛᱟᱦᱮᱱᱟ, ᱚᱱᱟ ᱫᱚ ᱦᱩᱭᱩᱜ ᱠᱟᱱᱟ ᱢᱮᱜᱢᱟ ᱠᱚ ᱢᱮᱛᱟᱜᱟᱜᱼᱟ, ᱡᱟᱦᱟᱸ ᱫᱚ ᱟᱹᱰᱤᱜᱟᱱ ᱞᱚᱞᱚ ᱛᱟᱦᱮᱱᱟ, ᱟᱹᱰᱤ ᱥᱟᱢᱛᱷᱤᱝ ᱞᱚᱞᱚ ᱫᱟᱜ᱾ ᱛᱚ ᱚᱱᱟ ᱱᱤᱛᱚᱝ ᱪᱮᱫ ᱮ ᱪᱤᱠᱟᱹᱭᱮᱫᱼᱟ, ᱱᱚᱰᱮ ᱫᱚ ᱱᱚᱣᱟ ᱡᱟᱦᱟᱸ ᱴᱷᱮᱱ ᱤᱧᱤᱧ ᱛᱤᱸᱜᱩ ᱟᱠᱟᱱᱟ, ᱮᱠᱪᱩᱭᱮᱞᱤ ᱱᱚᱨᱢᱟᱞᱤ ᱡᱟᱦᱟᱸ ᱴᱷᱮᱱ ᱟᱵᱚ ᱟᱠᱚᱣᱟᱜ ᱚᱲᱟᱜ ᱢᱮᱱᱟᱜᱼᱟ, ᱚᱸᱰᱮ ᱫᱚ 42 ᱠᱤᱞᱳᱢᱤᱴᱟᱨ ᱞᱟᱛᱟᱨ ᱛᱮ, ᱡᱟᱦᱟᱸ ᱴᱷᱮᱱ ᱟᱵᱚ ᱵᱚᱱ ᱛᱤᱸᱜᱩᱱᱟ, ᱞᱟᱛᱟᱨ ᱛᱮ 42 ᱠᱤᱞᱳᱢᱤᱴᱟᱨ ᱰᱤᱥᱴᱮᱱᱥ ᱢᱮᱱᱟᱜᱼᱟ, ᱩᱱᱟᱹᱜ ᱢᱚᱴᱟ ᱨᱮᱭᱟᱜ ᱞᱮᱭᱟᱨ ᱛᱟᱦᱮᱱᱟ᱾ ᱵᱟᱴ ᱱᱚᱰᱮ ᱫᱚ ᱡᱟᱥᱴ 5 ᱠᱤᱞᱳᱢᱤᱴᱟᱨ ᱞᱮᱭᱟᱨ ᱱᱚᱰᱮ ᱢᱮᱱᱟᱜᱼᱟ ᱞᱟᱛᱟᱨ ᱛᱮ᱾ ᱛᱚ ᱚᱱᱟ ᱠᱷᱟᱹᱛᱤᱨ ᱟᱹᱰᱤ ᱤᱡᱤᱞᱤ ᱡᱟᱦᱟᱸ ᱢᱤᱱᱟᱨᱟᱞ ᱠᱚ ᱢᱮᱱᱟᱜᱼᱟ, ᱥᱟᱞᱯᱷᱟᱨ ᱢᱮᱱᱟᱜᱼᱟ, ᱡᱟᱦᱟᱸ ᱛᱤᱱᱟᱹᱜ ᱥᱳᱰᱤᱭᱟᱢ ᱢᱮᱱᱟᱜᱼᱟ, ᱠᱮᱢᱤᱠᱮᱞ ᱢᱮᱱᱟᱜᱼᱟ, ᱡᱚᱛᱚ ᱠᱤᱪᱷᱩ ᱪᱚᱴ ᱛᱮ ᱰᱷᱟᱠᱟ ᱚᱰᱚᱠᱮᱜᱼᱟᱭ᱾ ᱟᱨ ᱱᱚᱰᱮ ᱮᱠᱴᱤᱵᱷ ᱵᱷᱚᱞᱠᱮᱱᱳ ᱠᱚᱦᱚᱸ ᱚᱰᱚᱠᱚᱜᱼᱟ, ᱪᱮᱫᱟᱜ ᱥᱮ ᱚᱱᱟ ᱡᱚᱠᱷᱚᱱ ᱫᱤᱥᱚᱢ ᱵᱷᱟᱜᱚᱜᱼᱟ ᱛᱚ ᱱᱚᱝᱠᱟ ᱡᱤᱱᱤᱥ ᱦᱩᱭᱩᱜ ᱜᱮᱭᱟ᱾ ᱛᱚ ᱚᱱᱟ ᱠᱷᱟᱹᱛᱤᱨ ᱱᱚᱰᱮ ᱡᱚᱛᱚ ᱠᱮᱢᱤᱠᱮᱞ ᱚᱰᱚᱠ ᱠᱟᱛᱮ ᱱᱚᱰᱮ ᱠᱮᱢᱤᱠᱮᱞ ᱨᱮᱭᱟᱜ ᱫᱟᱜ ᱢᱮᱱᱟᱜᱼᱟ᱾ ᱱᱚᱰᱮ ᱮᱠᱴᱤᱵᱷ ᱡᱚᱛᱚ ᱤᱨᱮᱠᱥᱚᱱ ᱦᱚᱸ ᱱᱚᱰᱮ ᱥᱮᱱᱚᱜ ᱠᱟᱱᱟ, ᱠᱟᱹᱴᱤᱡ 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 ᱱᱚᱝᱠᱟ ᱵᱩᱰᱩᱨ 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 ᱞᱟᱛᱟᱨ ᱠᱷᱚᱱ ᱞᱚᱞᱚ ᱫᱟᱜ ᱥᱟᱞᱟᱜ ᱛᱮ, ᱵᱩᱞᱩᱝ ᱫᱟᱜ ᱥᱟᱞᱟᱜ ᱛᱮ ᱠᱮᱢᱤᱠᱮᱞ ᱫᱟᱜ ᱦᱚᱸ ᱪᱚᱴ ᱛᱮ ᱨᱟᱠᱟᱵ ᱠᱟᱱᱟ᱾ ᱡᱚᱛᱚ ᱢᱤᱱᱟᱨᱟᱞ ᱡᱟᱦᱟᱸ ᱛᱤᱱᱟᱹᱜ ᱚᱛ ᱞᱟᱛᱟᱨ ᱨᱮ ᱡᱟᱦᱟᱸ ᱛᱤᱱᱟᱹᱜ ᱠᱮᱢᱤᱠᱮᱞ ᱢᱤᱱᱟᱨᱟᱞ ᱠᱚ ᱢᱮᱱᱟᱜᱼᱟ, ᱡᱚᱛᱚᱭ ᱰᱷᱟᱠᱟ ᱚᱰᱚᱠᱮᱜᱼᱟ᱾ ᱛᱚ ᱚᱱᱟ ᱠᱷᱟᱹᱛᱤᱨ ᱱᱚᱣᱟ ᱠᱚᱫᱚ ᱠᱟᱞᱟᱨ ᱵᱮᱱᱟᱣ ᱠᱟᱱᱟ ᱥᱟᱞᱯᱷᱟᱨ ᱨᱮᱭᱟᱜ, ᱡᱚᱛᱚ ᱠᱮᱢᱤᱠᱮᱞ ᱨᱮᱭᱟᱜ᱾ ᱛᱚ ᱱᱚᱝᱠᱟ ᱢᱮᱱᱟᱜᱼᱟ᱾ ᱛᱚ ᱚᱱᱟ ᱫᱚ ᱨᱤᱡᱮᱱ ᱛᱟᱦᱮᱸ ᱞᱮᱱᱟ ᱱᱚᱰᱮ᱾ ᱚᱱᱟ ᱠᱷᱟᱹᱛᱤᱨ ᱱᱚᱰᱮ ᱫᱚ ᱡᱟᱦᱟᱸ ᱛᱤᱱᱟᱹᱜ ᱟᱯᱮ ᱚᱛ ᱞᱟᱛᱟᱨ ᱯᱮ ᱥᱮᱱᱚᱜᱼᱟ, ᱡᱟᱦᱟᱸ ᱛᱤᱱᱟᱹᱜ ᱰᱤᱯᱮᱥ ᱯᱮ ᱥᱮᱱᱚᱜᱼᱟ ᱥᱤ ᱞᱮᱵᱮᱞ ᱠᱷᱚᱱ, ᱩᱱᱟᱹᱜ ᱡᱟᱹᱥᱛᱤ ᱞᱚᱞᱚᱣᱟ᱾ ᱟᱨ ᱡᱟᱦᱟᱸ ᱛᱤᱱᱟᱹᱜ ᱵᱩᱨᱩ ᱪᱚᱴ ᱯᱮ ᱥᱮᱱᱚᱜᱼᱟ, ᱩᱱᱟᱹᱜ ᱨᱮᱭᱟᱲᱟ᱾ ᱛᱚ ᱪᱮᱛᱟᱱ ᱥᱮᱫ ᱫᱚ ᱨᱮᱭᱟᱲᱟ, ᱞᱟᱛᱟᱨ ᱥᱮᱱᱚᱜ ᱠᱷᱟᱱ ᱫᱚ ᱞᱚᱞᱚᱣᱟ᱾ ᱛᱚ ᱱᱚᱣᱟ ᱫᱚ ᱠᱮᱢᱤᱠᱮᱞ ᱨᱮᱭᱟᱜ ᱟᱹᱰᱤ ᱵᱟᱭ ᱴᱷᱤᱠ ᱥᱚ ᱦᱤᱡᱩᱜ ᱠᱟᱱᱟ᱾ ᱱᱚᱣᱟ ᱫᱚ ᱢᱟᱱᱮ ᱟᱨᱛᱷ ᱨᱮᱭᱟᱜ ᱡᱚᱛᱚ ᱠᱷᱚᱱ ᱞᱳᱭᱮᱥᱴ 125 ᱢᱤᱴᱟᱨ ᱞᱟᱛᱟᱨ ᱛᱤᱧ ᱦᱮᱡ ᱟᱠᱟᱱᱟ᱾ ᱛᱚ ᱚᱱᱟ ᱠᱷᱟᱹᱛᱤᱨ ᱰᱟᱱᱤᱠᱟᱞ ᱰᱤᱯᱨᱮᱥᱚᱱ ᱠᱚ ᱢᱮᱛᱟᱜᱟᱜᱼᱟ, ᱰᱤᱯ ᱮᱨᱤᱭᱟ ᱨᱮ ᱱᱚᱣᱟ ᱫᱚ ᱢᱮᱱᱟᱜᱼᱟ ᱢᱮᱱᱛᱮ᱾ ᱛᱚ ᱟᱨᱛᱷ ᱟᱯᱮ ᱡᱟᱦᱟᱸ ᱴᱷᱮᱱ ᱢᱮᱱᱟᱜ ᱯᱮᱭᱟ, ᱚᱸᱰᱮ ᱠᱷᱚᱱ 125 ᱞᱟᱛᱟᱨ ᱛᱤᱧ ᱦᱮᱡ ᱟᱠᱟᱱᱟ᱾ ᱱᱚᱰᱮ ᱠᱷᱚᱱ ᱫᱚ ᱡᱟᱦᱟᱸ ᱯᱟᱛᱟᱞ ᱢᱮᱱᱟᱜᱼᱟ, ᱚᱱᱟ ᱫᱚ ᱟᱹᱰᱤ ᱥᱩᱨ ᱜᱮᱭᱟ, ᱢᱟᱱᱮ 5 ᱠᱤᱞᱳᱢᱤᱴᱟᱨ ᱰᱤᱥᱴᱮᱱᱥ ᱢᱮᱱᱟᱜᱼᱟ᱾ ᱱᱚᱨᱢᱟᱞᱤ ᱟᱵᱚ ᱡᱟᱦᱟᱸ ᱫᱤᱥᱚᱢ ᱢᱮᱱᱟᱜᱼᱟ, ᱡᱟᱦᱟᱸ ᱴᱷᱮᱱ ᱫᱚ ᱥᱤ ᱞᱮᱵᱮᱞ ᱢᱮᱱᱟᱜᱼᱟ, ᱫᱚᱨᱭᱟ ᱠᱷᱚᱱ ᱫᱚ ᱞᱟᱛᱟᱨ ᱫᱚ 42 ᱠᱤᱞᱳᱢᱤᱴᱟᱨ ᱛᱟᱦᱮᱱᱟ, ᱵᱟᱴ ᱱᱚᱰᱮ ᱫᱚ ᱡᱟᱥᱴ 5 ᱠᱤᱞᱳᱢᱤᱴᱟᱨ᱾ Tell me what type of chemical is produced here? It's a sulfuric acid. Sulfuric acid, Yeah, eh? Yeah. And? And potassium. Potassium and sodium. Sodium. Okay, four things. So you can just four things around. ᱟᱨ ᱤᱧ ᱡᱩᱫᱤ ᱥᱟᱹᱨᱤ ᱠᱟᱛᱷᱟᱧ ᱢᱮᱱᱟ, ᱱᱚᱝᱠᱟᱧ ᱵᱩᱡᱷᱟᱹᱣᱟ ᱛᱟᱭᱚᱢ ᱥᱮᱫ ᱨᱮᱫᱚ ᱥᱚᱱᱟ ᱨᱮᱭᱟᱜ ᱠᱷᱟᱡᱟᱱᱟ ᱢᱮᱱᱟᱜᱼᱟ᱾ ᱟᱨ ᱱᱚᱣᱟ ᱠᱚᱫᱚ ᱯᱩᱨᱟᱹ ᱥᱚᱱᱟ ᱞᱮᱠᱟ ᱧᱮᱞᱚᱜ ᱠᱟᱱᱟ, ᱯᱩᱨᱟᱹ ᱠᱟᱞᱟᱨᱯᱷᱩᱞ᱾ ᱱᱤᱛᱚᱝ ᱨᱩᱣᱟᱹᱲ ᱠᱟᱱᱟᱞᱮ, ᱡᱚᱛᱚ ᱦᱚᱲ ᱠᱚ ᱵᱟᱹᱜᱤᱭᱟᱫ ᱞᱤᱧᱟ, ᱤᱧ ᱟᱨ ᱩᱱᱤ ᱢᱤᱫᱴᱟᱝ ᱜᱟᱭᱤᱰ ᱢᱮᱱᱟᱭᱟ, ᱩᱱᱤ ᱦᱚᱨᱦᱚ ᱞᱤᱫᱤᱧᱟ, ᱤᱧ ᱰᱨᱳᱱ ᱥᱚᱴ ᱤᱧ ᱦᱟᱛᱟᱣᱮᱫ ᱛᱟᱦᱮᱸᱫ᱾ ᱟᱨ ᱫᱟᱞᱟᱞ ᱠᱷᱚᱱ ᱱᱤᱛᱚᱝ ᱦᱟᱸᱜ ᱢᱤᱫᱴᱟᱝ ᱥᱩᱭᱢᱤᱝ ᱯᱩᱞ ᱢᱮᱱᱟᱜᱼᱟ, ᱚᱸᱰᱮ ᱵᱚᱱ ᱥᱮᱱᱚᱜᱼᱟ ᱦᱟᱸᱜ᱾ ᱟᱨ ᱟᱹᱰᱤ ᱜᱟᱱ ᱞᱮᱴ ᱮᱱ ᱜᱮᱭᱟ, ᱪᱮᱫᱟᱜ ᱥᱮ ᱜᱨᱩᱯ ᱨᱤᱧ ᱦᱮᱡ ᱟᱠᱟᱱᱟ, ᱵᱷᱮᱜᱟᱨ ᱦᱚᱲ ᱦᱚᱸ ᱤᱧ ᱥᱟᱞᱟᱜ ᱢᱮᱱᱟᱜ ᱠᱚᱣᱟ᱾ ᱛᱚ ᱟᱠᱚ ᱫᱚ ᱪᱮᱫ ᱦᱮᱡ ᱮᱱᱟ ᱠᱚ, ᱢᱤᱫᱴᱟᱝ ᱵᱟᱨᱭᱟ ᱯᱷᱳᱴᱳ ᱠᱚ ᱨᱟᱠᱟᱵ ᱠᱮᱜᱼᱟ, ᱩᱴᱷᱟᱹᱣ ᱮᱱᱟ, ᱠᱤᱱᱛᱩ ᱤᱧ ᱫᱚ ᱰᱨᱳᱱ ᱤᱧ ᱯᱷᱞᱟᱭᱮᱫ ᱛᱟᱦᱮᱸᱫ, ᱚᱱᱟ ᱠᱷᱟᱹᱛᱤᱨ ᱞᱮᱴ ᱧᱚᱜ ᱮᱱᱟᱹᱧ᱾ ᱵᱟᱠᱷᱟᱱ ᱱᱚᱣᱟ ᱮᱨᱤᱭᱟᱞ ᱵᱷᱤᱭᱩ ᱵᱟᱹᱧ ᱫᱮᱠᱷᱟᱣ ᱫᱟᱲᱮᱭᱟᱫ ᱯᱮᱭᱟ ᱦᱩᱱᱟᱹᱝ, ᱵᱟᱴ ᱰᱨᱳᱱ ᱥᱚᱴ ᱟᱹᱰᱤ ᱱᱟᱯᱟᱭ ᱦᱮᱡ ᱟᱠᱟᱱᱟ᱾ ᱧᱮᱞ ᱠᱮᱜᱼᱟ ᱯᱟᱞᱮ ᱞᱚᱜᱚᱱ ᱞᱚᱜᱚᱱ ᱨᱮ 10 ᱢᱤᱱᱤᱴ 20 ᱢᱤᱱᱤᱴ ᱤᱧ ᱯᱷᱞᱟᱭ ᱞᱮᱜᱼᱟ ᱰᱨᱳᱱ᱾ ᱛᱚ ᱚᱱᱟᱜᱮ ᱫᱮᱞᱟ ᱵᱚᱱ ᱟᱵᱚᱣᱟᱜ ᱱᱮᱠᱥᱴ ᱰᱮᱥᱴᱤᱱᱮᱥᱚᱱ᱾ ᱟᱹᱰᱤᱜᱟᱱ ᱴᱟᱭᱤᱢ ᱨᱮ ᱵᱩᱨᱩ ᱯᱮ ᱧᱮᱞ ᱠᱟᱜᱼᱟ, ᱫᱷᱤᱨᱤ ᱨᱮᱭᱟᱜ ᱵᱩᱨᱩ, ᱦᱟᱥᱟ ᱨᱮᱭᱟᱜ ᱵᱩᱨᱩ, ᱫᱟᱨᱮ ᱨᱮᱭᱟᱜ ᱵᱩᱨᱩ, ᱵᱟᱴ ᱯᱨᱚᱛᱷᱚᱢ ᱫᱷᱟᱣ ᱟᱯᱮᱧ ᱫᱮᱠᱷᱟᱣ ᱟᱯᱮ ᱠᱟᱱᱟ, ᱱᱚᱣᱟ ᱫᱚ ᱵᱩᱞᱩᱝ ᱨᱮᱭᱟᱜ ᱵᱩᱨᱩ ᱠᱟᱱᱟ᱾ ᱱᱚᱣᱟ ᱡᱟᱦᱟᱸ ᱛᱤᱱᱟᱹᱜ ᱯᱮ ᱧᱮᱞᱮᱜᱼᱟ, ᱱᱚᱣᱟ ᱠᱚᱫᱚ ᱡᱚᱛᱚ ᱥᱚᱞᱴ ᱢᱟᱣᱩᱱᱴᱮᱱ ᱠᱚ ᱢᱮᱛᱟᱜᱼᱟ, ᱱᱚᱣᱟ ᱫᱚ ᱟᱯᱷᱨᱤᱠᱟ ᱨᱮ ᱢᱮᱱᱟᱜᱼᱟ᱾ ᱛᱚ ᱡᱟᱦᱟᱸ ᱛᱟᱭᱚᱢ ᱥᱮᱫ ᱨᱮ ᱡᱟᱦᱟᱸ ᱛᱤᱱᱟᱹᱜ ᱵᱩᱨᱩ ᱞᱮᱠᱟ ᱱᱚᱝᱠᱟ ᱦᱩᱴᱩᱜ ᱯᱮ ᱧᱮᱞᱮᱜᱼᱟ, ᱢᱟᱨᱟᱝ ᱢᱟᱨᱟᱝᱟᱜ, ᱡᱚᱛᱚ ᱱᱚᱣᱟ ᱫᱚ ᱮᱠᱪᱩᱭᱮᱞᱤ ᱵᱩᱞᱩᱝ ᱨᱮᱭᱟᱜ ᱵᱩᱨᱩ ᱠᱟᱱᱟ᱾ ᱱᱚᱰᱮ ᱨᱮᱰ ᱥᱤ ᱢᱮᱱᱛᱮ ᱱᱚᱣᱟ ᱥᱩᱨ ᱨᱮ ᱢᱮᱱᱟᱜᱼᱟ, ᱡᱟᱦᱟᱸ ᱫᱚ ᱥᱳᱢᱟᱞᱤᱭᱟ ᱠᱷᱚᱱ ᱦᱟᱱᱛᱮ ᱨᱮ ᱢᱮᱱᱟᱜᱼᱟ᱾ ᱨᱮᱰ ᱥᱤ ᱨᱮᱭᱟᱜ ᱯᱷᱞᱟᱰ ᱦᱮᱡ ᱠᱟᱛᱮ ᱵᱩᱞᱩᱝ ᱫᱟᱜ ᱟᱹᱛᱩ ᱦᱮᱡ ᱞᱮᱱᱟ, ᱱᱚᱛᱮ ᱯᱷᱞᱟᱰ ᱦᱮᱡ ᱞᱮᱱᱟ, ᱩᱱ ᱡᱚᱠᱷᱟᱜ ᱱᱚᱣᱟ ᱠᱚ ᱢᱟᱣᱩᱱᱴᱮᱱ ᱫᱚ ᱵᱮᱱᱟᱣ ᱞᱮᱱᱟ᱾ ᱟᱨ ᱡᱚᱛᱚ ᱱᱚᱣᱟ ᱫᱚ ᱵᱩᱞᱩᱝ ᱨᱮᱭᱟᱜ ᱵᱩᱨᱩ ᱠᱟᱱᱟ, ᱡᱟᱦᱟᱸ ᱛᱤᱱᱟᱹᱜ ᱤᱧ ᱛᱟᱭᱚᱢ ᱨᱮᱯᱮ ᱧᱮᱞᱮᱜᱼᱟ, ᱟᱹᱰᱤ ᱪᱮᱦᱨᱟ ᱧᱮᱞᱚᱜ ᱠᱟᱱᱟ, ᱡᱚᱛᱚ ᱵᱩᱞᱩᱝ ᱛᱮ ᱵᱮᱱᱟᱣ ᱟᱠᱟᱱᱟ᱾ ᱮᱠᱪᱩᱭᱮᱞᱤ ᱨᱮ ᱱᱚᱣᱟ ᱠᱚ ᱡᱚᱛᱚ ᱵᱩᱞᱩᱝ ᱠᱟᱱᱟ᱾ ᱴᱮᱥᱴ ᱠᱟᱛᱮ ᱚᱱᱟᱧ ᱫᱮᱠᱷᱟᱣ ᱟᱯᱮᱭᱟ, ᱮᱠᱪᱩᱭᱮᱞᱤ ᱵᱩᱞᱩᱝ ᱠᱟᱱᱟ ᱥᱮ ᱵᱟᱝᱟ, ᱫᱮᱠᱷᱟᱣ ᱟᱯᱮᱭᱟ ᱱᱟᱜ᱾ ᱮᱠᱪᱩᱭᱮᱞᱤ ᱤᱧ ᱟᱯᱮᱧ ᱞᱟᱹᱭᱟᱫ ᱯᱮᱭᱟ ᱠᱤ ᱵᱩᱞᱩᱝ ᱨᱮᱭᱟᱜ ᱵᱩᱨᱩ ᱠᱟᱱᱟ᱾ ᱱᱚᱰᱮ ᱯᱩᱸᱰ ᱯᱩᱸᱰ ᱯᱮ ᱧᱮᱞ ᱫᱟᱲᱮᱭᱟᱜ ᱠᱟᱱᱟ, ᱡᱟᱦᱟᱸ ᱞᱮᱭᱟᱨ ᱢᱮᱱᱟᱜᱼᱟ, ᱱᱚᱣᱟ ᱫᱚ ᱵᱩᱞᱩᱝ ᱠᱟᱱᱟ᱾ ᱱᱤᱛᱚᱜ ᱤᱧ ᱨᱟᱹᱯᱩᱫ ᱠᱟᱛᱮ ᱡᱚᱢ ᱵᱩᱡᱷᱟᱹᱣᱟᱹᱧ, ᱴᱮᱥᱴ ᱵᱩᱡᱷᱟᱹᱣᱟᱹᱧ, ᱵᱟᱠᱷᱟᱱ ᱤᱧ ᱪᱮᱫ ᱞᱮᱠᱟᱨᱤᱧ ᱯᱟᱹᱛᱭᱟᱹᱜᱼᱟ ᱡᱮ ᱵᱩᱞᱩᱝ ᱨᱮᱭᱟᱜ ᱵᱩᱨᱩ ᱠᱟᱱᱟ? ᱵᱟᱴ ᱵᱟᱭ ᱨᱟᱹᱯᱩᱫᱚᱜ ᱠᱟᱱᱟ, ᱯᱩᱨᱟᱹ ᱟᱹᱰᱤ ᱴᱨᱟᱭ ᱟᱹᱧ᱾ ᱵᱩᱨᱩ ᱨᱟᱹᱯᱩᱫ ᱫᱚ ᱥᱚᱦᱚᱡ ᱠᱟᱛᱷᱟ ᱠᱟᱱᱟ ᱠᱤ? ᱱᱚᱣᱟ ᱟᱨᱦᱚᱸ ᱵᱩᱞᱩᱝ ᱨᱮᱭᱟᱜ ᱵᱩᱨᱩ ᱠᱟᱱᱟ ᱱᱚᱣᱟ ᱢᱟ᱾ ᱦᱮᱸ, ᱧᱮᱞᱮᱫ ᱟᱹᱧ, ᱡᱚᱢ ᱜᱤᱭᱟᱹᱧ ᱦᱟᱸᱜ᱾ ᱨᱟᱹᱯᱩᱫᱚᱜ ᱢᱮ, ᱨᱟᱹᱯᱩᱫᱚᱜ ᱢᱮ᱾ ᱩᱱᱟᱹᱜ ᱫᱷᱟᱨ ᱠᱟᱱᱟ ᱠᱤ ᱛᱤ ᱠᱚ ᱜᱮᱫᱚᱜᱼᱟ, ᱩᱱᱟᱹᱜ ᱯᱚᱦᱚ ᱠᱮᱴᱮᱡᱼᱟ᱾ ᱵᱩᱞᱩᱝ ᱦᱚᱸ ᱫᱷᱤᱨᱤ ᱨᱮᱜᱮ ᱠᱮᱴᱮᱡᱼᱟ, ᱤᱧ ᱯᱷᱟᱥᱴ ᱴᱟᱭᱤᱢ ᱤᱧ ᱧᱮᱞᱮᱫᱼᱟ᱾ ᱰᱟᱭᱨᱮᱠᱴ ᱢᱚᱪᱟ ᱛᱮᱜᱮᱧ ᱧᱮᱞ ᱞᱮᱜᱮ᱾ ᱯᱩᱨᱟᱹ ᱵᱩᱞᱩᱝ ᱜᱮᱭᱟ᱾ ᱛᱚ ᱱᱤᱛᱚᱜ ᱤᱧ ᱯᱟᱹᱛᱭᱟᱹᱣ ᱮᱱᱟ ᱮᱠᱪᱩᱭᱮᱞᱤ ᱵᱩᱞᱩᱝ ᱵᱩᱨᱩ ᱠᱟᱱᱟ ᱱᱚᱣᱟ ᱫᱚ᱾ ᱛᱚ ᱫᱮᱞᱟ ᱱᱮᱠᱥᱴ ᱰᱮᱥᱴᱤᱱᱮᱥᱚᱱ, ᱟᱨᱦᱚᱸ ᱵᱟᱨᱭᱟ ᱡᱟᱭᱜᱟ ᱢᱮᱱᱟᱜᱼᱟ ᱟᱹᱰᱤ ᱱᱟᱯᱟᱭ ᱱᱟᱯᱟᱭᱟᱜ, ᱞᱟᱥᱴ ᱫᱷᱟᱹᱵᱤᱡ ᱵᱷᱤᱰᱤᱭᱳ ᱧᱮᱞ ᱯᱮ᱾ ᱱᱚᱣᱟ ᱫᱚ ᱱᱮᱪᱟᱨᱟᱞ ᱥᱩᱭᱢᱤᱝ ᱯᱩᱞ ᱠᱟᱱᱟ ᱟᱨ ᱱᱚᱣᱟ ᱫᱚ ᱟᱡ ᱛᱮᱜᱮ ᱵᱮᱱᱟᱣ ᱟᱠᱟᱱᱟ ᱟᱨ 8 ᱢᱤᱴᱟᱨ ᱜᱟᱹᱦᱤᱨ ᱢᱮᱱᱟᱜᱼᱟ᱾ ᱱᱚᱰᱮ ᱢᱤᱫ ᱫᱷᱟᱣ ᱨᱮ ᱯᱮ ᱯᱩᱱ ᱦᱚᱲ ᱜᱟᱹᱫᱷᱩᱣᱟᱹ ᱫᱟᱲᱮᱭᱟᱜᱼᱟ ᱯᱮ, ᱛᱩᱯᱩ ᱫᱟᱲᱮᱭᱟᱜᱼᱟ ᱯᱮ, ᱰᱟᱹᱵᱽᱨᱟᱹ ᱫᱟᱲᱮᱭᱟᱜᱼᱟ ᱯᱮ, ᱡᱟᱦᱟᱸ ᱜᱮ ᱟᱯᱮ ᱥᱮᱫ ᱠᱚ ᱞᱟᱹᱭᱟ᱾ ᱵᱟᱴ ᱟᱹᱰᱤ ᱪᱚᱨᱚᱠ ᱧᱮᱞᱚᱜᱼᱟ ᱥᱟᱱᱥᱮᱴ ᱵᱮᱲᱟ ᱟᱨ ᱟᱹᱰᱤ ᱱᱟᱯᱟᱭ ᱧᱮᱞᱚᱜ ᱠᱟᱱᱟ᱾ ᱤᱧᱟᱹᱜ ᱦᱚᱸ ᱱᱚᱰᱮ ᱰᱟᱹᱵᱽᱨᱟᱹᱜ ᱨᱮᱭᱟᱜ ᱤᱪᱪᱷᱟᱹ ᱛᱟᱦᱮᱸ ᱞᱮᱱᱟ, ᱢᱮᱱᱠᱷᱟᱱ ᱞᱚᱜᱚᱱ ᱞᱚᱜᱚᱱ ᱛᱮ ᱵᱟᱠᱚ ᱰᱟᱹᱵᱽᱨᱟᱹ ᱦᱚᱪᱚᱣᱟᱫᱤᱧᱟ᱾ ᱛᱚ ᱟᱹᱰᱤ ᱫᱩᱠᱤᱧ ᱵᱩᱡᱷᱟᱹᱣ ᱠᱮᱜᱼᱟ, ᱢᱮᱱᱠᱷᱟᱱ ᱱᱮᱠᱥᱴ ᱴᱟᱭᱤᱢ ᱱᱤᱦᱟᱹᱛ ᱤᱧ ᱰᱟᱹᱵᱽᱨᱟᱹᱜᱼᱟ᱾ ᱮᱠᱪᱩᱭᱮᱞᱤ ᱱᱤᱛᱚᱝ ᱟᱞᱮ ᱞᱮ ᱦᱮᱡ ᱟᱠᱟᱱᱟ ᱡᱟᱦᱟᱸ ᱠᱚ ᱢᱮᱛᱟᱜᱟᱜᱼᱟ ᱠᱤ ᱥᱚᱞᱴ ᱞᱮᱠ᱾ ᱟᱹᱰᱤ ᱜᱟᱱ ᱵᱷᱤᱰᱤᱭᱳ ᱠᱚᱨᱮᱧ ᱧᱮᱞ ᱞᱮᱜᱼᱟ, ᱵᱟᱴ ᱛᱮᱦᱮᱧ ᱨᱤᱭᱮᱞ ᱢᱮᱫ ᱛᱮᱧ ᱧᱮᱞᱮᱜᱼᱟ ᱠᱤ ᱡᱟᱦᱟᱸ ᱵᱩᱞᱩᱝ ᱢᱮᱱᱟᱜᱼᱟ, ᱞᱟᱛᱟᱨ ᱨᱮᱫᱚ ᱯᱩᱨᱟᱹ 800 ᱢᱤᱴᱟᱨ ᱫᱷᱟᱹᱵᱤᱡ ᱵᱩᱞᱩᱝ ᱢᱮᱱᱟᱜᱼᱟ᱾ ᱦᱟᱱᱛᱮ ᱧᱮᱞ ᱯᱮ, ᱯᱩᱨᱟᱹ ᱡᱟᱦᱟᱸ ᱥᱮᱨᱢᱟ ᱢᱮᱱᱟᱜᱼᱟ, ᱱᱚᱣᱟ ᱵᱩᱞᱩᱝ ᱥᱟᱞᱟᱜ ᱡᱟᱦᱟᱸ ᱚᱛ ᱥᱟᱞᱟᱜ ᱢᱮᱥᱟ ᱟᱠᱟᱱ ᱞᱮᱠᱟ ᱧᱮᱞᱚᱜ ᱠᱟᱱᱟ᱾ ᱟᱨ ᱱᱚᱰᱮ ᱠᱷᱚᱱ ᱥᱟᱱᱥᱮᱴ ᱤᱧ ᱮᱱᱡᱚᱭᱟ, ᱥᱟᱢᱟᱝ ᱥᱮᱫ ᱨᱮ ᱥᱟᱱᱥᱮᱴ ᱦᱩᱭᱩᱜ ᱠᱟᱱᱟ᱾ ᱟᱨ ᱠᱤᱪᱷᱩ ᱜᱟᱱ ᱰᱨᱳᱱ ᱥᱚᱴ ᱱᱟᱜ ᱤᱧ ᱦᱟᱛᱟᱣᱟ, ᱵᱟᱴ ᱱᱚᱣᱟ ᱡᱟᱦᱟᱸ ᱵᱩᱞᱩᱝ ᱞᱮᱠ ᱢᱮᱱᱟᱜᱼᱟ, ᱡᱟᱦᱟᱸ ᱥᱚᱞᱴ ᱞᱮᱠ ᱢᱮᱱᱟᱜᱼᱟ, ᱱᱚᱣᱟ ᱫᱚ ᱥᱩᱨ ᱨᱮᱜᱮ ᱱᱚᱰᱮ ᱢᱤᱫᱴᱟᱝ ᱨᱮᱰ ᱥᱤ ᱢᱮᱱᱟᱜᱼᱟ, ᱡᱟᱦᱟᱸ ᱫᱚ ᱨᱮᱰ ᱥᱤ ᱫᱚ ᱢᱟᱱᱮ ᱟᱨᱟᱜ ᱫᱚᱨᱭᱟ ᱥᱟᱱᱛᱟᱲ ᱛᱤᱧ ᱢᱮᱱ ᱞᱮᱠᱷᱟᱱ᱾ ᱚᱸᱰᱮ ᱠᱷᱚᱱ ᱢᱤᱫ ᱫᱷᱟᱣ ᱯᱷᱞᱟᱰ ᱦᱮᱡ ᱞᱮᱱᱟ ᱱᱚᱛᱮ, ᱡᱚᱛᱚ ᱱᱚᱣᱟ ᱫᱟᱜ ᱡᱟᱦᱟᱸ ᱵᱩᱞᱩᱝ ᱫᱟᱜ ᱢᱮᱱᱟᱜᱼᱟ, ᱚᱱᱟ ᱱᱚᱰᱮ ᱟᱹᱛᱩ ᱦᱮᱡ ᱞᱮᱱᱟ᱾ ᱚᱱᱟ ᱯᱚᱨᱮ ᱠᱷᱚᱱ ᱱᱚᱣᱟ ᱞᱮᱠ ᱫᱚ ᱵᱮᱱᱟᱣ ᱞᱮᱱᱟ᱾ ᱛᱚ ᱛᱤᱱᱟᱹᱜ ᱪᱚᱨᱚᱠ ᱧᱮᱞᱚᱜ ᱠᱟᱱᱟ, ᱧᱮᱞ ᱯᱮ᱾ ᱛᱚ ᱛᱚ ᱤᱧ ᱱᱚᱣᱟ ᱧᱮᱞ ᱵᱟᱠᱷᱨᱟ ᱜᱮ ᱟᱹᱰᱤ ᱜᱟᱱ ᱮᱠᱥᱟᱭᱴᱮᱰ ᱤᱧ ᱛᱟᱦᱮᱸ ᱞᱮᱱᱟ᱾ ᱟᱨ ᱧᱮᱞ ᱯᱮ ᱛᱤᱱᱟᱹᱜ ᱪᱚᱨᱚᱠᱟ᱾ ᱟᱨ ᱛᱟᱭᱚᱢ ᱥᱮᱫ ᱦᱟᱱᱛᱮ ᱥᱟᱺᱜᱤᱧ ᱨᱮ ᱜᱟᱹᱰᱤ ᱢᱮᱱᱟᱜᱼᱟ, ᱦᱟᱱᱛᱮ ᱨᱮ ᱛᱟᱦᱞᱮ ᱥᱟᱱᱥᱮᱴ ᱦᱩᱭᱩᱜ ᱠᱟᱱᱟ᱾ ᱟᱨ ᱧᱮᱞ ᱯᱮ, ᱠᱟᱹᱴᱤᱡ ᱞᱮᱴ ᱧᱚᱜ ᱮᱱᱟ, ᱵᱟᱴ ᱟᱹᱭᱩᱵ ᱤᱫᱤᱜ ᱠᱟᱱᱟ ᱱᱤᱛᱚᱝ᱾ ᱟᱨ ᱠᱟᱹᱴᱤᱡ ᱟᱬᱜᱟᱛ ᱨᱮ ᱠᱷᱟᱱ ᱫᱚ ᱟᱨᱦᱚᱸ ᱩᱱᱟᱹᱜ ᱪᱚᱨᱚᱠ ᱧᱮᱞ ᱠᱚᱜᱼᱟ, ᱵᱟᱴ ᱟᱹᱰᱤ ᱱᱟᱯᱟᱭᱟ ᱧᱮᱞᱛᱮ, ᱢᱚᱱᱮ ᱠᱩᱥᱤᱭᱮᱱᱟ᱾ ᱛᱚ ᱱᱚᱰᱮ ᱠᱤᱪᱷᱩ ᱜᱟᱱ ᱰᱨᱳᱱ ᱥᱚᱴ ᱤᱧ ᱤᱫᱤ ᱟᱠᱟᱫᱼᱟ, ᱟᱯᱮ ᱮᱱᱡᱚᱭ ᱯᱮ, ᱰᱨᱳᱱ ᱥᱚᱴ ᱪᱮᱫ ᱞᱮᱠᱟ ᱯᱮ ᱵᱩᱡᱷᱟᱹᱣᱮᱫᱼᱟ ᱧᱮᱞ ᱯᱮ, ᱟᱨ ᱞᱮᱠ ᱪᱮᱫ ᱞᱮᱠᱟ ᱯᱮ ᱵᱩᱡᱷᱟᱹᱣᱮᱫᱼᱟ ᱧᱮᱞ ᱯᱮ᱾ ᱪᱚᱞᱚ ᱮᱱᱡᱚᱭ᱾ ᱮᱠᱪᱩᱭᱮᱞᱤ ᱦᱚᱞᱟ ᱴᱩᱨ ᱪᱟᱵᱟ ᱠᱟᱛᱮᱧ ᱦᱮᱡ ᱮᱱᱟ ᱟᱨ ᱟᱹᱰᱤ ᱱᱟᱯᱟᱭ ᱴᱩᱨ ᱛᱟᱦᱮᱸ ᱞᱮᱱᱟ, ᱢᱮᱱᱠᱷᱟᱱ ᱠᱟᱹᱴᱤᱡ ᱯᱨᱚᱵᱞᱮᱢ ᱱᱚᱣᱟ ᱦᱩᱭᱮᱱᱟ, ᱪᱮᱫᱟᱜ ᱥᱮ ᱡᱮᱦᱮᱛᱩ ᱤᱧ ᱫᱚ ᱵᱞᱚᱜᱤᱝ ᱵᱟᱠᱷᱨᱟ ᱩᱱᱟᱹᱜ ᱯᱩᱭᱥᱟᱹ ᱤᱱᱵᱷᱮᱥᱴ ᱠᱟᱛᱮᱧ ᱦᱮᱡ ᱟᱠᱟᱱᱟ, 36,000 ᱨᱩᱯᱤᱥ ᱡᱟᱥᱴ 3 ᱫᱤᱱ ᱵᱟᱠᱷᱨᱟ, ᱮᱵᱷᱨᱤᱰᱮ 12,000 ᱠᱷᱚᱱ ᱦᱚᱸ ᱡᱟᱹᱥᱛᱤᱧ ᱯᱮᱭᱮᱜᱼᱟ᱾ ᱛᱚ ᱮᱴᱞᱤᱥᱴ ᱤᱧ ᱞᱮᱛᱟᱲ ᱜᱤᱧ ᱩᱭᱦᱟᱹᱨ ᱠᱤ ᱵᱷᱟᱹᱜᱤ ᱫᱷᱟᱨᱟᱧ ᱵᱞᱚᱜᱤᱝ ᱢᱟ, ᱟᱨ ᱮᱠᱥᱯᱮᱠᱴᱮᱥᱚᱱ ᱦᱚᱸ ᱱᱚᱣᱟ ᱛᱟᱦᱮᱸ ᱠᱟᱱᱟ ᱠᱤ ᱵᱷᱟᱹᱜᱤ ᱵᱷᱤᱰᱤᱭᱳ ᱵᱮᱱᱟᱣ ᱠᱷᱟᱱ ᱵᱷᱟᱹᱜᱤ ᱵᱷᱤᱭᱩ ᱠᱚ ᱦᱤᱡᱩᱜᱼᱟ᱾ ᱛᱚ ᱵᱷᱟᱹᱜᱤ ᱵᱷᱤᱭᱩ ᱢᱟᱠᱚ ᱦᱤᱡᱩᱜᱼᱟ ᱵᱟᱠᱚ ᱦᱤᱡᱩᱜᱼᱟ, ᱚᱱᱟ ᱫᱚ ᱯᱚᱨᱮ ᱠᱟᱛᱷᱟ ᱠᱟᱱᱟ᱾ ᱡᱚᱛᱚ ᱠᱷᱚᱱ ᱢᱟᱲᱟᱝ ᱠᱟᱛᱷᱟ ᱫᱚ ᱱᱚᱣᱟ ᱠᱟᱱᱟ ᱠᱤ ᱵᱷᱟᱹᱜᱤ ᱵᱷᱤᱰᱤᱭᱳᱧ ᱵᱮᱱᱟᱣ ᱢᱟ, ᱵᱷᱟᱹᱜᱤ ᱵᱷᱤᱰᱤᱭᱳᱧ ᱯᱨᱳᱵᱷᱟᱭᱤᱰ ᱟᱯᱮ ᱢᱟ᱾ ᱟᱨ ᱵᱷᱟᱹᱜᱤ ᱵᱷᱤᱰᱤᱭᱳ ᱵᱮᱱᱟᱣ ᱯᱚᱨᱮ ᱫᱷᱚᱨᱚ ᱵᱷᱤᱭᱩ ᱵᱟᱠᱚ ᱦᱮᱡ ᱞᱮᱱᱟ, ᱮᱱᱠᱷᱟᱱ ᱫᱚ ᱟᱹᱲᱤᱥᱚᱜ ᱨᱮᱭᱟᱜ ᱦᱚᱸ ᱨᱤᱡᱮᱱ ᱛᱟᱦᱮᱸ ᱠᱚᱜ ᱠᱤ ᱦᱚᱸ ᱵᱷᱟᱹᱜᱤ ᱵᱷᱤᱰᱤᱭᱳᱧ ᱵᱮᱱᱟᱣ ᱞᱮᱜᱼᱟ, ᱵᱟᱴ ᱵᱷᱤᱭᱩ ᱵᱟᱠᱚ ᱦᱮᱡ ᱞᱮᱱᱟ᱾ ᱢᱮᱱᱠᱷᱟᱱ ᱜᱨᱩᱯ ᱴᱩᱨ ᱢᱟᱲᱟᱝ ᱫᱚ ᱪᱮᱫ, ᱤᱧ ᱫᱚ ᱮᱠᱞᱟ ᱱᱤᱡᱮ ᱱᱤᱡᱮ ᱜᱤᱧ ᱥᱮᱱᱚᱜ ᱛᱟᱦᱮᱸᱫ, ᱤᱱᱰᱳᱱᱮᱥᱤᱭᱟ ᱠᱚᱨᱮ, ᱛᱷᱟᱭᱞᱮᱱᱰ ᱠᱚᱨᱮ, ᱤᱭᱟᱹ ᱠᱚᱨᱮ ᱱᱤᱡᱮ ᱜᱮ ᱥᱠᱩᱴᱤᱧ ᱥᱟᱵ ᱛᱟᱦᱮᱸᱫ, ᱵᱚᱥ ᱤᱧ ᱥᱟᱵ ᱛᱟᱦᱮᱸᱫ, ᱩᱴᱷᱟᱹᱣ ᱛᱟᱦᱮᱸᱫ᱾ ᱢᱮᱱᱠᱷᱟᱱ ᱫᱟᱱᱤᱠᱟᱞ ᱰᱤᱯᱨᱮᱥᱚᱱ ᱡᱟᱦᱟᱸ ᱴᱷᱮᱱ ᱤᱧ ᱦᱮᱡ ᱟᱠᱟᱱᱟ, ᱱᱚᱰᱮ ᱫᱚ ᱟᱯᱮ ᱫᱚ ᱱᱤᱡᱮ ᱱᱤᱡᱮ ᱛᱮ ᱵᱟᱯᱮ ᱦᱮᱡ ᱫᱟᱲᱮᱭᱟᱜᱼᱟ, ᱪᱮᱫᱟᱜ ᱥᱮ ᱱᱚᱰᱮ ᱵᱟᱥ ᱵᱟᱭ ᱦᱤᱡᱩᱜ ᱠᱟᱱᱟ᱾ ᱱᱚᱣᱟ ᱫᱚ ᱟᱹᱰᱤ ᱥᱟᱺᱜᱤᱧᱟ, ᱢᱟᱱᱮ ᱟᱰᱤᱥ ᱟᱵᱟᱵᱟ ᱢᱟᱨᱠᱮᱴ ᱠᱷᱚᱱ᱾ ᱟᱨ ᱱᱚᱰᱮ ᱫᱚ ᱵᱟᱥ ᱠᱚᱫᱚ ᱵᱟᱭ ᱦᱤᱡᱩᱜᱼᱟ, ᱱᱚᱨᱢᱟᱞᱤ ᱟᱯᱮ ᱴᱩᱨ ᱜᱟᱭᱤᱰ ᱵᱩᱠ ᱠᱟᱛᱮ ᱜᱮ ᱦᱤᱡᱩᱜ ᱟᱯᱮ ᱟᱠᱚᱣᱟᱜ ᱜᱟᱹᱰᱤ ᱛᱮ᱾ ᱛᱚ ᱚᱱᱠᱟ ᱢᱮᱱᱟᱜᱼᱟ, ᱚᱱᱟ ᱠᱷᱟᱹᱛᱤᱨ ᱱᱚᱣᱟ ᱴᱩᱨ ᱵᱩᱠ ᱠᱟᱛᱮᱧ ᱦᱮᱡ ᱞᱮᱱᱟ ᱯᱮᱠᱮᱡᱤᱝ ᱛᱮ᱾ ᱛᱚ 3 ᱫᱤᱱ ᱵᱟᱠᱷᱨᱟ ᱯᱮᱠᱮᱡᱤᱝ ᱵᱩᱠ ᱞᱮᱭᱟ, ᱢᱮᱱᱠᱷᱟᱱ ᱱᱚᱣᱟ ᱨᱮᱫᱚ ᱪᱮᱫ 10-15 ᱡᱚᱱ ᱜᱨᱩᱯ ᱠᱚ ᱛᱟᱦᱮᱱᱟ᱾ ᱛᱚ ᱚᱱᱟ ᱨᱮᱫᱚ ᱪᱮᱫ ᱯᱨᱚᱵᱞᱮᱢ ᱦᱩᱭᱩᱜᱼᱟ ᱢᱟᱥᱮ, ᱢᱤᱫᱴᱟᱝ ᱡᱟᱭᱜᱟ ᱫᱷᱚᱨᱚᱢ ᱥᱮᱱ ᱮᱱᱟ, ᱟᱠᱚ ᱦᱚᱸ ᱯᱷᱳᱴᱳ ᱠᱚ ᱨᱟᱠᱟᱵᱟ, 10 ᱡᱚᱱ ᱯᱷᱳᱴᱳ ᱨᱟᱠᱟᱵ ᱛᱮ ᱴᱟᱭᱤᱢ ᱦᱚᱸ ᱥᱮᱱᱚᱜᱼᱟ᱾ ᱟᱨ ᱢᱤᱫ ᱫᱤᱱ ᱨᱮ ᱯᱩᱱᱭᱟᱹ ᱡᱟᱭᱜᱟ ᱦᱚᱸᱞᱮ ᱠᱚᱵᱷᱟᱨ ᱨᱮᱭᱟᱜ ᱛᱟᱦᱮᱸ ᱞᱮᱱᱟ᱾ ᱛᱚ ᱢᱤᱫᱴᱟᱝ ᱢᱤᱫᱴᱟᱝ ᱡᱟᱭᱜᱟ ᱨᱮ ᱡᱟᱥᱴ ᱟᱫᱷᱟ ᱜᱷᱚᱱᱴᱟ ᱵᱟᱠᱷᱨᱟ ᱞᱮ ᱛᱟᱦᱮᱱ ᱠᱟᱱ ᱛᱟᱦᱮᱱᱟ, ᱚᱱᱟ ᱵᱷᱤᱛᱤᱨ ᱨᱮ ᱟᱫᱷᱟ ᱜᱷᱚᱱᱴᱟ 40 ᱢᱤᱱᱤᱴ ᱵᱟᱠᱷᱨᱟ ᱞᱮ ᱛᱟᱦᱮᱱ ᱠᱟᱱ ᱛᱟᱦᱮᱱᱟ, ᱚᱠᱟ ᱚᱠᱟ ᱴᱷᱮᱱ ᱫᱚ 10 ᱢᱤᱱᱤᱴ ᱵᱟᱠᱷᱨᱟ ᱞᱮ ᱛᱟᱦᱮᱸ ᱞᱮᱱᱟ, 20 ᱢᱤᱱᱤᱴ ᱵᱟᱠᱷᱨᱟ᱾ ᱛᱚ ᱚᱱᱟ ᱵᱷᱤᱛᱤᱨ ᱨᱮ ᱟᱠᱚ ᱠᱚ ᱯᱷᱳᱴᱳᱜᱼᱟ ᱚᱱᱟ ᱞᱳᱠᱮᱥᱚᱱ ᱨᱮ, ᱤᱧ ᱰᱨᱳᱱ ᱤᱧ ᱚᱴᱟᱜᱟ, ᱰᱨᱳᱱ ᱨᱮᱫᱚ ᱠᱷᱟᱹᱞᱤ ᱞᱳᱠᱮᱥᱚᱱ ᱧᱮᱞᱚᱜ ᱫᱚᱨᱠᱟᱨ᱾ ᱟᱨ ᱦᱚᱨ ᱛᱮ ᱥᱮᱱᱚᱜ ᱡᱚᱠᱷᱚᱱ ᱜᱟᱹᱰᱤ ᱛᱤᱸᱜᱩ ᱦᱚᱪᱚ ᱠᱟᱛᱮ, ᱨᱤᱠᱩᱭᱮᱥᱴ ᱠᱟᱛᱮ ᱰᱨᱳᱱ ᱚᱴᱟᱜᱟᱹᱧ᱾ ᱛᱚ ᱪᱮᱫᱟᱜ ᱥᱮ ᱤᱧ ᱢᱟ ᱰᱨᱳᱱ ᱥᱚᱴ ᱫᱚᱨᱠᱟᱨ, ᱠᱮᱢᱮᱨᱟ ᱥᱚᱴ ᱫᱚᱨᱠᱟᱨ, ᱟᱨᱦᱚᱸ ᱵᱞᱚᱜᱤᱝ ᱫᱚᱨᱠᱟᱨ᱾ ᱚᱸᱰᱮ ᱥᱤᱛᱩᱝ, ᱩᱱᱟᱹᱜ ᱯᱚ ᱥᱤᱛᱩᱝ ᱠᱟᱱᱟ, ᱱᱚᱛᱮ ᱦᱚᱭᱮᱜᱼᱟ, ᱰᱨᱳᱱ ᱱᱚᱝᱠᱟ ᱱᱚᱝᱠᱟ ᱛᱤᱧ ᱦᱤᱞᱟᱹᱜ ᱠᱟᱱᱟ᱾ ᱯᱞᱟᱥ ᱚᱸᱰᱮᱱᱟᱜ ᱦᱤᱥᱴᱨᱤ ᱟᱨ ᱰᱤᱴᱮᱞᱥ ᱦᱚᱸ ᱞᱟᱹᱭ ᱦᱩᱭ ᱟᱹᱧᱟ ᱠᱤ ᱱᱚᱣᱟ ᱡᱟᱭᱜᱟ ᱫᱚ ᱱᱚᱝᱠᱟᱱᱟ ᱠᱤ ᱱᱚᱝᱠᱟᱱᱟ ᱠᱤ, ᱱᱚᱣᱟ ᱠᱷᱟᱹᱛᱤᱨ ᱯᱷᱮᱢᱟᱥᱟ ᱠᱤ ᱱᱚᱣᱟ ᱠᱷᱟᱹᱛᱤᱨ ᱱᱚᱝᱠᱟ ᱱᱚᱣᱟ ᱡᱟᱭᱜᱟ᱾ ᱛᱚ ᱱᱟᱛᱮ ᱥᱤᱛᱩᱝ, ᱟᱨ ᱱᱟᱛᱮᱧ ᱪᱤᱱᱛᱟᱹᱭᱟ ᱛᱤᱱ ᱡᱚᱠᱷᱚᱱ ᱤᱧᱟᱹᱜ ᱰᱨᱳᱱ ᱥᱚᱴ ᱤᱧ ᱤᱫᱤᱭᱟ, ᱛᱤᱱ ᱡᱚᱠᱷᱚᱱ ᱤᱧ ᱵᱞᱚᱜᱤᱝᱟ᱾ ᱛᱚ ᱚᱱᱠᱟ ᱚᱱᱠᱟᱛᱮ ᱟᱹᱰᱤᱜᱟᱱ ᱡᱟᱭᱜᱟ ᱨᱮ ᱚᱸᱰᱮ ᱴᱟᱭᱤᱢ ᱜᱮ ᱵᱟᱹᱧ ᱧᱟᱢ ᱞᱮᱜᱼᱟ᱾ ᱡᱟᱦᱟᱸ ᱴᱷᱮᱱ ᱫᱚ ᱚᱱᱟ ᱦᱩᱰᱤᱧ ᱦᱩᱰᱤᱧ ᱥᱩᱭᱢᱤᱝ ᱯᱩᱞ ᱛᱟᱦᱮᱸ ᱞᱮᱱᱟ, ᱚᱸᱰᱮ ᱴᱟᱭᱤᱢ ᱵᱟᱹᱧ ᱥᱯᱮᱱᱰ ᱫᱟᱲᱮᱭᱟᱜᱼᱟ᱾ ᱚᱸᱰᱮ ᱦᱩᱱᱟᱹᱝ ᱜᱟᱹᱫᱩᱣᱟᱹᱜ ᱨᱮᱭᱟᱜ ᱛᱟᱦᱮᱸ ᱞᱮᱱᱟ, ᱚᱸᱰᱮ ᱢᱤᱫᱴᱟᱝ ᱵᱷᱚᱭᱮᱥ ᱯᱷᱳᱴᱳ ᱛᱤᱧ ᱵᱟᱹᱱᱩᱜ ᱟᱹᱱᱤᱡ, ᱩᱱᱟᱹᱜ ᱱᱟᱯᱟᱭ ᱡᱟᱭᱜᱟ ᱛᱟᱦᱮᱸ ᱞᱮᱱᱟ, ᱴᱟᱭᱤᱢ ᱜᱮ ᱵᱟᱠᱚ ᱮᱢᱟᱦᱟᱫᱤᱧᱟ᱾ ᱥᱟᱞᱯᱷᱟᱨ ᱞᱮᱠ ᱴᱷᱮᱱ ᱡᱚᱛᱚ ᱦᱚᱲ ᱠᱚ ᱩᱴᱷᱟᱹᱣ ᱦᱩᱭᱤᱧᱟ, ᱤᱧ ᱰᱨᱳᱱ ᱤᱧ ᱯᱷᱞᱟᱭ ᱟᱠᱟᱫᱼᱟ᱾ ᱪᱮᱫᱟᱜ ᱥᱮ ᱚᱸᱰᱮ ᱥᱟᱥᱟᱝ ᱜᱮ ᱧᱮᱞᱚᱜ ᱠᱟᱱᱟ, ᱛᱚ ᱰᱨᱳᱱ ᱤᱧ ᱚᱴᱟᱝ ᱞᱮᱠᱷᱟᱱ ᱤᱧ ᱮᱴᱞᱤᱥᱴ ᱢᱟᱱᱮ ᱵᱷᱟᱹᱜᱤ ᱫᱷᱟᱨᱟᱧ ᱫᱮᱠᱷᱟᱣ ᱫᱟᱲᱮᱭᱟᱯᱮ ᱢᱟ, ᱚᱱᱟ ᱠᱷᱟᱹᱛᱤᱨ᱾ ᱠᱷᱟᱹᱞᱤ ᱟᱨ ᱫᱷᱚᱨᱚ ᱚᱸᱰᱮ ᱦᱚᱲ ᱠᱚ ᱛᱟᱦᱮᱸ ᱞᱮᱱᱠᱷᱟᱱ ᱠᱟᱪᱨᱟ ᱜᱮ ᱧᱮᱞᱚᱜᱼᱟ, ᱚᱱᱟ ᱠᱷᱟᱹᱛᱤᱨ᱾ ᱵᱟᱹᱜᱤᱭᱟᱹᱧᱟ ᱠᱚ, ᱟᱨᱦᱚᱸ ᱫᱟᱹᱲ ᱫᱟᱹᱲ ᱠᱟᱛᱮ ᱰᱨᱳᱱ ᱤᱧ ᱚᱴᱟᱝ ᱦᱩᱭ ᱠᱟᱛᱮ ᱫᱟᱹᱲ ᱫᱟᱹᱲ ᱛᱤᱧ ᱥᱮᱱᱚᱜᱼᱟ, ᱜᱟᱹᱰᱤ ᱨᱤᱧ ᱫᱩᱲᱩᱵᱼᱟ, ᱟᱨᱦᱚᱸᱧ ᱥᱮᱱᱚᱜᱼᱟ ᱱᱮᱠᱥᱴ ᱡᱟᱭᱜᱟ᱾ ᱤᱱᱟᱹᱜ ᱛᱟᱠᱚ ᱚᱸᱰᱮ ᱠᱚ ᱟᱬᱜᱚᱱᱟ, ᱟᱠᱚ ᱚᱸᱰᱮ ᱠᱷᱚᱱ ᱡᱚᱛᱚ ᱨᱮᱜᱮ ᱢᱩᱪᱟᱹᱫ ᱨᱮᱜᱮ ᱤᱧᱤᱧ ᱥᱮᱱᱚᱜ ᱛᱟᱦᱮᱸᱫ᱾ ᱚᱱᱠᱟ ᱦᱩᱭᱩᱜ ᱠᱟᱱ ᱛᱟᱦᱮᱸᱫ᱾ ᱟᱨ ᱚᱸᱰᱮ ᱢᱟ ᱥᱩᱭᱢᱤᱝ ᱯᱩᱞ ᱴᱷᱮᱱ ᱢᱟ ᱜᱟᱹᱫᱩ ᱦᱚᱸ ᱵᱟᱹᱧ ᱰᱟᱹᱵᱽᱨᱟᱹ ᱫᱟᱲᱮᱭᱟᱫᱟ᱾ ᱥᱮᱠᱮᱱᱰ ᱠᱟᱛᱷᱟ ᱦᱩᱭᱱᱟ, ᱛᱟᱨᱯᱚᱨᱮ ᱚᱸᱰᱮ ᱠᱷᱚᱱ ᱞᱮ ᱥᱮᱱ ᱞᱮᱱᱟ ᱥᱚᱞᱴ ᱞᱮᱠ᱾ ᱥᱚᱞᱴ ᱞᱮᱠ ᱫᱚ ᱤᱧᱟᱹᱜ ᱯᱷᱮᱵᱟᱨᱮᱴ ᱡᱟᱭᱜᱟ ᱛᱟᱦᱮᱸ ᱞᱮᱱᱟ, ᱡᱟᱦᱟᱸ ᱫᱚ ᱯᱩᱸᱰ ᱜᱮ ᱯᱩᱨᱟᱹ ᱛᱟᱦᱮᱸ ᱞᱮᱱᱟ᱾ ᱚᱸᱰᱮ ᱫᱚ ᱟᱹᱰᱤᱜᱟᱱ ᱦᱩᱱᱟᱹᱝ ᱯᱷᱳᱴᱳ ᱠᱚ ᱨᱟᱠᱟᱵ ᱥᱟᱱᱟ ᱞᱤᱧᱟ, ᱢᱮᱱᱠᱷᱟᱱ ᱚᱠᱟ ᱞᱳᱠᱮᱥᱚᱱ ᱨᱮᱦᱚᱸ ᱵᱮᱥ ᱯᱷᱳᱴᱳ ᱢᱤᱫᱴᱟᱝ ᱛᱤᱧ ᱵᱟᱹᱱᱩᱜ ᱟᱹᱱᱤᱡ᱾ ᱜᱚᱴᱟ ᱨᱮᱜᱮ ᱢᱮᱫᱦᱟ ᱠᱚ ᱯᱩᱨᱟᱹ ᱜᱚᱥᱚ ᱜᱚᱥᱚ ᱟᱨ ᱯᱩᱨᱟᱹ ᱤᱭᱟᱹ ᱜᱤᱭᱟᱹᱧ᱾ ᱟᱨ ᱱᱟᱛᱮ ᱵᱞᱚᱜᱤᱝ ᱦᱚᱸ ᱴᱷᱤᱠ ᱥᱮ ᱵᱟᱹᱧ ᱵᱞᱚᱜᱤᱝ ᱫᱟᱲᱮᱭᱟᱫᱟ᱾ ᱢᱮᱱᱠᱷᱟᱱ ᱡᱟᱦᱟᱸ ᱛᱤᱱᱟᱹᱜ ᱜᱤᱧ ᱠᱚᱨᱟᱣ ᱟᱠᱟᱫᱼᱟ, ᱪᱮᱫᱟᱜ ᱥᱮ ᱴᱟᱭᱤᱢ ᱠᱚᱢᱤᱧ ᱧᱟᱢ ᱞᱮᱜᱼᱟ᱾ ᱟᱭ ᱦᱳᱯ ᱟᱯᱮ ᱱᱚᱣᱟ ᱵᱷᱤᱰᱤᱭᱳ ᱯᱮ ᱠᱩᱥᱤᱭᱟᱠᱚᱣᱟ, ᱫᱷᱚᱨᱚ ᱵᱷᱤᱰᱤᱭᱳ ᱯᱮ ᱠᱩᱥᱤᱭᱟᱠᱚᱣᱟ, ᱮᱱᱠᱷᱟᱱ ᱱᱤᱦᱟᱹᱛᱤ ᱠᱚᱢᱮᱱᱴ ᱯᱮ ᱵᱮᱥ ᱫᱷᱟᱨᱟ ᱦᱟᱸᱜ, ᱟᱨ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ᱾ ᱧᱟᱯᱟᱢ ᱟᱵᱚᱱ ᱟᱹᱰᱤ ᱞᱚᱜᱚᱱ ᱦᱟᱸᱜ ᱱᱮᱠᱥᱴ ᱵᱷᱤᱰᱤᱭᱳ ᱨᱮ᱾ ᱟᱨ ᱫᱷᱚᱨᱚ ᱡᱟᱦᱟᱱᱟᱜ ᱰᱤᱴᱮᱞᱥ ᱠᱚ ᱵᱟᱹᱧ ᱞᱟᱹᱭ ᱟᱠᱟᱫᱼᱟ ᱱᱚᱝᱠᱟ ᱯᱨᱚᱯᱚᱨᱞᱤ, ᱮᱱᱠᱷᱟᱱ ᱫᱚ ᱤᱠᱟᱹ ᱠᱟᱹᱧᱟ ᱯᱮ, ᱪᱮᱫᱟᱜ ᱥᱮ ᱤᱱᱟᱹᱜ ᱴᱟᱭᱤᱢ ᱵᱟᱹᱧ ᱧᱟᱢᱮᱫ ᱛᱟᱦᱮᱸᱫ, ᱡᱚᱛᱚ ᱡᱤᱱᱤᱥ ᱢᱮᱱᱮᱡᱽ ᱦᱩᱭᱟᱹᱧ ᱠᱟᱱ ᱛᱟᱦᱮᱸᱫ᱾ ᱤᱧ ᱱᱤᱡᱮ ᱱᱤᱡᱮ ᱛᱟᱨ ᱮᱠᱞᱟ ᱜᱤᱭᱟᱹᱧ, ᱤᱧ ᱢᱟ ᱵᱟᱲᱟᱭ ᱜᱮᱭᱟ ᱯᱮ, ᱮᱠᱞᱟ ᱜᱤᱧ ᱴᱨᱟᱵᱷᱮᱞᱮᱜᱼᱟ᱾ ᱛᱚ ᱛᱮᱦᱮᱧᱟᱜ ᱫᱤᱱ ᱫᱚ ᱢᱩᱪᱟᱹᱫ ᱮᱱᱟ ᱱᱚᱰᱮ ᱜᱮ᱾ ᱱᱚᱛᱮ ᱠᱷᱚᱱ ᱥᱟᱱᱨᱟᱭᱤᱥᱚᱜ ᱠᱟᱱᱟ, ᱥᱟᱱᱥᱮᱴ ᱤᱧ ᱞᱟᱹᱭᱮᱫ ᱛᱟᱦᱮᱸᱫ, ᱥᱟᱱᱨᱟᱭᱤᱥᱚᱜ ᱠᱟᱱᱟ᱾ ᱛᱚ ᱚᱱᱟᱜᱮ, ᱪᱚᱞᱚ ᱱᱚᱣᱟ ᱵᱷᱤᱰᱤᱭᱳ ᱱᱚᱰᱮᱧ ᱢᱩᱪᱟᱹᱫ ᱠᱮᱫᱟ᱾ ᱱᱮᱠᱥᱴ ᱟᱨ ᱢᱤᱫᱴᱟᱝ ᱵᱷᱤᱰᱤᱭᱳ ᱦᱤᱡᱩᱜᱼᱟ ᱱᱟᱦᱟᱜ, ᱛᱚ ᱚᱱᱟ ᱵᱷᱤᱰᱤᱭᱳ ᱛᱟᱺᱜᱤ ᱨᱮ ᱛᱟᱦᱮᱱ ᱯᱮ᱾ ᱧᱟᱯᱟᱢ ᱵᱚᱱ ᱟᱹᱰᱤ ᱞᱚᱜᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾